ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱩᱲᱤᱥᱥᱟ ᱨᱮ ᱢᱤᱫᱴᱟᱝ ᱠᱷᱚᱵᱚᱨ ᱟᱹᱰᱤ ᱡᱳᱨ ᱜᱮ ᱦᱟᱭᱞᱟᱭᱤᱴ ᱟᱠᱟᱱᱟ, ᱟᱨ ᱚᱱᱟ ᱫᱚ ᱥᱟᱱᱛᱟᱲ ᱦᱚᱲᱟᱜ ᱠᱷᱚᱵᱚᱨ ᱠᱟᱱᱟ, ᱥᱟᱱᱛᱟᱲ ᱦᱚᱲᱟᱜ ᱠᱟᱹᱦᱱᱤ ᱠᱟᱱᱟ, ᱫᱩᱞᱟᱹᱲ ᱠᱟᱹᱦᱱᱤ᱾ ᱚᱠᱚᱭ ᱛᱤᱠᱤᱱᱟᱜ? ᱵᱟᱝᱟ, ᱵᱷᱤᱢᱥᱮᱱ ᱟᱨ ᱪᱚᱱᱫᱨᱤᱠᱟ ᱫᱩᱞᱟᱹᱲ ᱠᱟᱹᱦᱱᱤ᱾ ᱮᱴᱟᱜ ᱥᱴᱮᱴ ᱵᱚᱭᱦᱟ ᱢᱤᱥᱤ ᱠᱚᱫᱚ ᱦᱟᱸᱜ ᱵᱟᱝ ᱠᱚ ᱴᱷᱤᱠᱟᱹ ᱫᱟᱲᱮᱭᱟᱜᱼᱟ ᱚᱠᱚᱭᱟᱜ ᱫᱩᱞᱟᱹᱲ ᱠᱟᱹᱦᱱᱤ, ᱟᱞᱮ ᱢᱟ ᱵᱟᱝᱞᱮ ᱴᱷᱤᱠᱟᱹ ᱠᱟᱜ ᱠᱤᱱᱟ ᱩᱱᱠᱤᱱ ᱢᱟ᱾ ᱟᱞᱮ ᱦᱚᱸ ᱵᱟᱞᱮ ᱵᱟᱰᱟᱭ ᱛᱟᱦᱮᱸᱜᱼᱟ ᱚᱠᱚᱭ ᱠᱟᱱᱟ ᱠᱤᱱ᱾ ᱢᱮᱱᱠᱷᱟᱱ ᱡᱚᱠᱷᱚᱱ ᱢᱤᱫᱴᱟᱝ ᱦᱟᱭᱞᱟᱭᱤᱴ ᱛᱮ ᱩᱱᱠᱤᱱᱟᱜ ᱠᱟᱹᱦᱱᱤ ᱥᱮᱴᱮᱨ ᱮᱱᱟ, ᱡᱷᱚᱛᱚ ᱦᱚᱲ ᱱᱤᱛᱚᱜ ᱫᱚ ᱦᱟᱸᱜ ᱡᱟᱦᱟᱸ ᱛᱤᱱᱟᱹᱜ ᱜᱮ ᱤᱭᱩᱴᱩᱵᱽ ᱠᱚᱠᱚ ᱤᱭᱩᱡᱽ ᱮᱜᱼᱟ, ᱢᱮᱱᱫᱚ ᱵᱟᱰᱟᱭ ᱠᱟᱜ ᱜᱮᱭᱟ ᱠᱚ ᱱᱚᱣᱟ ᱜᱷᱚᱴᱚᱱᱟ ᱫᱚ ᱦᱟᱸᱜ ᱩᱲᱤᱥᱥᱟ ᱨᱮᱱᱟᱜ ᱦᱟᱭᱞᱟᱭᱤᱴ ᱜᱷᱚᱴᱚᱱᱟ ᱠᱟᱱᱟ, ᱵᱷᱤᱢᱥᱮᱱ ᱟᱨ ᱪᱚᱱᱫᱨᱤᱠᱟ ᱫᱩᱞᱟᱹᱲ ᱠᱟᱹᱦᱱᱤ᱾ ᱛᱚ ᱯᱩᱭᱞᱩ ᱢᱟᱲᱟᱝ ᱠᱟᱹᱴᱤᱡ ᱠᱞᱟᱭᱢᱮᱠᱥ ᱤᱧ ᱞᱟᱹᱭ ᱧᱚᱜᱮᱜᱼᱟ, ᱤᱱᱟᱹ ᱯᱚᱨᱮ ᱦᱟᱸᱜ ᱦᱟᱱᱛᱮ ᱮᱛᱚᱦᱚᱵ ᱥᱮᱱ ᱠᱷᱚᱱ ᱵᱚᱱ ᱥᱮᱱᱚᱜᱼᱟ᱾ ᱱᱚᱝᱠᱟ ᱡᱤᱱᱤᱥ ᱠᱟᱱᱟ, ᱠᱞᱟᱭᱢᱮᱠᱥ ᱥᱤᱱ ᱫᱚ ᱦᱟᱸᱜ ᱱᱚᱣᱟ ᱟᱵᱚ ᱪᱚᱱᱫᱨᱤᱠᱟ ᱯᱚᱞᱚ ᱪᱮᱛᱟᱱ ᱠᱷᱚᱱᱮ ᱫᱚᱱ ᱠᱟᱜᱼᱟᱭ᱾ ᱤᱱᱟᱹ ᱛᱟᱭᱚᱢ ᱩᱱᱤ ᱦᱟᱸᱜ ᱥᱟᱦᱟ ᱥᱟᱺᱜᱤᱧ ᱟᱠᱟᱱᱟᱭ ᱥᱩᱫᱟᱹᱭ ᱫᱤᱱ ᱵᱟᱠᱷᱨᱟ, ᱢᱮᱱᱫᱚᱭ ᱵᱚᱸᱜᱟ ᱛᱟᱞᱟ ᱟᱠᱟᱱᱟ᱾ ᱥᱚᱨᱚᱜᱽ ᱥᱮᱨᱢᱟ ᱨᱮ ᱱᱤᱛᱚᱜ ᱫᱚ ᱦᱟᱸᱜ ᱢᱮᱱᱟᱜ ᱠᱟᱫᱮᱭᱟ᱾ ᱢᱮᱱᱠᱷᱟᱱ ᱵᱷᱤᱢᱥᱮᱱ ᱛᱚᱵᱮ ᱚᱠᱟᱭᱮᱱᱟᱭ? ᱵᱷᱤᱢᱥᱮᱱ ᱦᱚᱸ ᱢᱩᱪᱟᱹᱫ ᱨᱮᱫᱚ ᱦᱟᱸᱜ ᱯᱩᱞᱤᱥ ᱠᱚ ᱟᱨᱮᱥᱴ ᱠᱟᱫᱮᱭᱟ᱾ ᱟᱪᱪᱷᱟ, ᱱᱚᱜᱼᱚᱭ ᱱᱚᱣᱟ ᱦᱩᱭᱱᱟ ᱠᱞᱟᱭᱢᱮᱠᱥ ᱥᱤᱱ᱾ ᱱᱤᱛᱚᱜ ᱯᱩᱭᱞᱩ ᱥᱮᱱ ᱠᱷᱚᱡ ᱵᱚᱱ ᱥᱮᱱᱚᱜᱼᱟ, ᱪᱮᱫ ᱪᱤᱠᱟᱹ ᱟᱠᱟᱱᱟ ᱜᱷᱚᱴᱚᱱᱟ᱾ ᱴᱨᱟᱭᱮᱝᱜᱮᱞ ᱞᱟᱵᱷ ᱥᱴᱳᱨᱤ ᱢᱮᱱᱟᱜ ᱠᱟᱜᱼᱟ, ᱟᱹᱰᱤ ᱤᱱᱴᱟᱨᱮᱥᱴᱤᱝ ᱠᱟᱹᱦᱱᱤ ᱢᱮᱱᱟᱜ ᱠᱟᱜᱼᱟ ᱴᱨᱟᱭᱮᱝᱜᱮᱞ ᱞᱟᱵᱷ ᱥᱴᱳᱨᱤ᱾ ᱡᱷᱚᱛᱚ ᱞᱮᱠᱟᱱᱟᱜ ᱵᱚᱱ ᱛᱚᱨᱡᱚᱢᱟᱭᱟ, ᱚᱠᱚᱭᱟᱜ ᱵᱷᱩᱞ ᱛᱟᱦᱮᱱᱟ, ᱚᱠᱚᱭᱟᱜ ᱵᱷᱩᱞ ᱵᱟᱝ ᱛᱟᱦᱮᱸ ᱞᱮᱱᱟ, ᱡᱷᱚᱛᱚ ᱠᱟᱛᱷᱟ ᱵᱚᱱ ᱨᱚᱯᱚᱲ ᱧᱚᱜᱚᱜᱼᱟ ᱟᱨ ᱟᱯᱱᱟᱨᱟᱜ ᱚᱯᱤᱱᱤᱭᱚᱱ ᱦᱚᱸᱵᱚᱱ ᱮᱢᱟ᱾ ᱱᱩᱠᱤᱱ ᱫᱚ ᱦᱟᱸᱜ ᱢᱤᱫ ᱥᱠᱩᱞ ᱨᱮᱠᱤᱱ ᱚᱞᱚᱜ ᱠᱟᱱ ᱛᱟᱦᱮᱸᱜᱼᱟ, ᱢᱮᱱᱫᱚ ᱠᱞᱟᱥᱢᱮᱴ ᱠᱤᱱ ᱛᱟᱦᱮᱸ ᱠᱟᱱᱟ᱾ ᱠᱞᱟᱥᱢᱮᱴ ᱫᱚ ᱚᱠᱟ ᱥᱠᱩᱞ ᱨᱮ? ᱚᱱᱟ ᱫᱚ ᱦᱩᱭᱩᱜ ᱠᱟᱱᱟ ᱱᱚᱵᱳᱫᱚᱭ ᱥᱠᱩᱞ ᱨᱮ᱾ ᱱᱩᱠᱤᱱ ᱫᱚ ᱟᱹᱰᱤ ᱵᱷᱟᱹᱜᱤ ᱵᱨᱤᱞᱤᱭᱟᱱᱴ ᱥᱴᱩᱰᱮᱱᱴ ᱠᱟᱱᱟ ᱠᱤᱱ, ᱚᱞ ᱯᱟᱲᱦᱟᱣ ᱨᱮᱫᱚ ᱮᱠ ᱱᱚᱢᱵᱚᱨ ᱵᱟᱞᱟ ᱠᱟᱱᱟ ᱠᱤᱱ᱾ ᱟᱨ ᱵᱟᱠᱷᱟᱱ ᱫᱚ ᱱᱚᱵᱳᱫᱚᱭ ᱨᱮᱫᱚ ᱪᱤᱠᱟᱹ ᱛᱮᱠᱤᱱ ᱯᱟᱲᱦᱟᱜᱼᱟ? ᱱᱚᱵᱳᱫᱚᱭ ᱨᱮ ᱡᱷᱚᱛᱚ ᱜᱤᱫᱽᱨᱟᱹ ᱢᱟ ᱵᱟᱝ ᱵᱚᱱ ᱯᱟᱲᱦᱟᱣ ᱫᱟᱲᱮᱭᱟᱜᱼᱟ᱾ ᱚᱠᱚᱭ ᱠᱚ ᱤᱱᱴᱟᱨᱵᱷᱤᱭᱩ ᱨᱮᱠᱚ ᱯᱟᱥᱟ, ᱩᱱᱠᱩ ᱜᱮᱠᱚ ᱯᱟᱲᱦᱟᱣ ᱫᱟᱲᱮᱭᱟᱜᱼᱟ᱾ ᱤᱝᱞᱤᱥ ᱢᱤᱰᱤᱭᱟᱢ ᱥᱠᱩᱞ ᱠᱟᱱᱟ᱾ ᱛᱚ ᱚᱸᱰᱮ ᱠᱤᱱ ᱯᱟᱲᱦᱟᱜ ᱠᱟᱱ ᱛᱟᱦᱮᱸᱫ, 6 ᱠᱞᱟᱥ ᱠᱷᱚᱡ ᱠᱤᱱ ᱫᱩᱞᱟᱹᱲᱮᱫ ᱛᱟᱦᱮᱸᱫᱼᱟ, ᱞᱟᱹᱭᱮᱫᱼᱟ ᱠᱚ ᱡᱟᱦᱟᱸ ᱞᱮᱠᱟ᱾ 6 ᱠᱞᱟᱥ ᱠᱷᱚᱡ ᱱᱚᱣᱟ ᱫᱩᱞᱟᱹᱲ ᱫᱚ ᱦᱟᱸᱜ ᱵᱟᱹᱧ ᱯᱟᱹᱛᱭᱟᱹᱜ ᱜᱮᱭᱟ, ᱪᱮᱫᱟᱜ ᱥᱮ ᱟᱵᱚ ᱦᱚᱸ ᱚᱱᱟ ᱦᱚᱨ ᱛᱮᱜᱮ ᱵᱚᱱ ᱛᱟᱲᱟᱢ ᱟᱹᱜᱩ ᱠᱟᱜᱼᱟ᱾ 6 ᱠᱞᱟᱥ ᱮᱡᱽ ᱫᱚ ᱛᱤᱱᱟᱹᱜ ᱮᱡᱽ ᱠᱟᱱᱟ? 11 ᱵᱚᱪᱷᱚᱨ ᱮᱡᱽ ᱠᱟᱱᱟ᱾ 11 ᱵᱚᱪᱷᱚᱨ ᱨᱮᱫᱚ ᱢᱤᱫᱴᱟᱝ ᱠᱚᱲᱟ ᱠᱩᱲᱤ ᱫᱚ ᱚᱠᱟ ᱞᱮᱠᱟ ᱠᱤᱱ ᱫᱩᱞᱟᱹᱲᱮᱜᱼᱟ? ᱯᱷᱨᱮᱱᱰ ᱠᱤᱱ ᱛᱟᱦᱮᱸ ᱠᱚᱜᱼᱟ, ᱱᱚᱣᱟ ᱫᱚᱧ ᱯᱟᱹᱛᱭᱟᱹᱜᱼᱟ, ᱫᱩᱞᱟᱹᱲ ᱫᱚ ᱵᱟᱝᱟ᱾ ᱫᱩᱞᱟᱹᱲ ᱟᱨ ᱯᱷᱨᱮᱱᱰᱥᱤᱯ ᱵᱷᱤᱛᱤᱨ ᱨᱮᱫᱚ ᱵᱟᱨᱭᱟ ᱟᱞᱟᱫᱟ ᱡᱤᱱᱤᱥ ᱠᱟᱱᱟ᱾ ᱯᱷᱨᱮᱱᱰᱥᱤᱯ ᱟᱹᱠᱤᱱ ᱵᱷᱤᱛᱤᱨ ᱨᱮ ᱛᱟᱦᱮᱸ ᱠᱚᱜᱼᱟ 6 ᱠᱞᱟᱥ ᱠᱷᱚᱡ, ᱵᱷᱟᱹᱜᱤ ᱠᱤᱱ ᱚᱞᱚᱜ ᱠᱟᱱᱟ, ᱟᱹᱠᱤᱱ ᱵᱷᱤᱛᱤᱨ ᱨᱮ ᱪᱤᱱᱦᱟᱹᱯ ᱛᱟᱦᱮᱸ ᱠᱚᱜᱼᱟ, ᱚᱱᱮ ᱚᱱᱠᱟ ᱛᱟᱦᱮᱸ ᱠᱚᱜᱼᱟ᱾ ᱟᱪᱪᱷᱟ, 10 ᱠᱞᱟᱥ ᱠᱚ ᱪᱟᱵᱟ ᱵᱟᱲᱟ ᱠᱟᱛᱮᱫ ᱦᱩᱭ ᱠᱚᱜᱼᱟ, ᱟᱹᱠᱤᱱ ᱵᱷᱤᱛᱤᱨ ᱨᱮ ᱯᱨᱚᱯᱳᱡᱽ ᱠᱚᱠᱤᱱ ᱮᱯᱮᱢ ᱠᱚᱜᱼᱟ, ᱯᱨᱚᱯᱳᱡᱽ ᱠᱚᱜᱼᱟ ᱠᱤᱱ, "I love you" ᱠᱚᱠᱤᱱ ᱢᱮᱯᱮᱱ ᱠᱚᱜᱼᱟ, ᱦᱟᱹᱱᱤ ᱱᱟᱹᱭᱮ ᱢᱮᱱ ᱠᱟᱣᱫᱮᱭᱟ, ᱱᱟᱹᱭ ᱱᱟᱹᱭ, ᱤᱱᱟᱹ ᱛᱟᱭᱚᱢ ᱮᱡᱽ ᱠᱚ ᱦᱩᱭ ᱤᱫᱤᱭᱮᱱᱟ᱾ ᱤᱱᱟᱹ ᱯᱚᱨᱮ ᱦᱩᱭ ᱠᱚᱜᱼᱟ ᱟᱹᱠᱤᱱ ᱵᱷᱤᱛᱤᱨ ᱨᱮ ᱟᱴᱨᱟᱠᱥᱚᱱ ᱦᱮᱡ ᱠᱚᱜᱼᱟ, ᱚᱱᱟ ᱫᱚ ᱟᱴᱨᱟᱠᱥᱚᱱ᱾ ᱫᱩᱞᱟᱹᱲ ᱫᱚ ᱦᱟᱸᱜ ᱵᱟᱝᱟ, ᱚᱱᱟ ᱫᱚ ᱟᱴᱨᱟᱠᱥᱚᱱ ᱠᱟᱱᱟ, ᱪᱮᱫᱟᱜ ᱥᱮ ᱵᱟᱹᱠᱤᱱ ᱢᱮᱪᱩᱨ ᱟᱠᱟᱱᱟ ᱥᱮ᱾ ᱛᱚ ᱚᱱᱠᱟ ᱛᱮ ᱦᱟᱸᱜ ᱡᱟᱹᱦᱩ ᱫᱩᱞᱟᱹᱲ ᱠᱟᱹᱦᱱᱤ ᱦᱟᱸᱜ ᱮᱛᱚᱦᱚᱵ ᱟᱠᱟᱱ ᱛᱟᱹᱠᱤᱱᱟ, ᱵᱷᱟᱹᱜᱤ ᱥᱴᱩᱰᱮᱱᱴ᱾ ᱤᱱᱟᱹ ᱛᱟᱭᱚᱢ ᱦᱟᱸᱜ ᱠᱚᱞᱮᱡᱽ ᱠᱚ ᱡᱚᱠᱷᱚᱱ ᱠᱤᱱ ᱥᱮᱴᱮᱨ ᱠᱮᱜᱼᱟ, 18 ᱵᱚᱪᱷᱚᱨ ᱡᱚᱠᱷᱚᱱ ᱦᱟᱸᱜ ᱠᱤᱱ ᱯᱟᱨᱚᱢᱮᱱᱟ, ᱢᱮᱱ ᱫᱚᱠᱤᱱ ᱢᱮᱪᱚᱨ ᱮᱱᱟ, ᱤᱱᱟᱹ ᱯᱚᱨᱮ ᱦᱚᱸ ᱡᱚᱠᱷᱚᱱ ᱩᱱᱠᱤᱱ ᱵᱷᱤᱛᱤᱨ ᱨᱮ ᱨᱚᱯᱚᱲ ᱟᱨ ᱵᱟᱝ ᱫᱩᱞᱟᱹᱲ ᱥᱟᱹᱜᱟᱹᱭ ᱦᱟᱸᱜ ᱵᱮᱱᱟᱣ ᱮᱱᱟ, ᱚᱱᱟ ᱫᱚ ᱦᱟᱸᱜ ᱢᱮᱪᱚᱨ ᱫᱩᱞᱟᱹᱲ ᱵᱚᱱ ᱢᱮᱛᱟᱜ ᱠᱟᱱᱟ᱾ ᱚᱱᱮ ᱚᱱᱟ ᱫᱚ ᱥᱟᱹᱨᱤ ᱫᱩᱞᱟᱹᱲ᱾ ᱢᱮᱱᱠᱷᱟᱱ ᱡᱮᱦᱮᱛᱩ ᱱᱚᱣᱟ ᱫᱩᱞᱟᱹᱲ ᱫᱚ 6 ᱠᱞᱟᱥ ᱠᱷᱚᱱ ᱮᱛᱚᱦᱚᱵ ᱞᱮᱱᱟ, ᱩᱱᱠᱤᱱ ᱫᱚ ᱚᱱᱟ ᱠᱷᱚᱱ ᱜᱮ, ᱚᱱᱟ ᱜᱮ ᱫᱩᱞᱟᱹᱲ ᱢᱮᱱᱛᱮ ᱠᱤᱱ ᱵᱷᱟᱹᱵᱤᱭᱮᱫ ᱛᱟᱦᱮᱸᱫ, ᱢᱮᱱᱠᱷᱟᱱ ᱚᱱᱟ ᱫᱚ ᱟᱴᱨᱟᱠᱥᱚᱱ ᱛᱟᱦᱮᱸ ᱠᱟᱱᱟ᱾ ᱚᱱᱟ ᱟᱴᱨᱟᱠᱥᱚᱱ ᱜᱮ ᱱᱩᱠᱤᱱ ᱫᱚ, ᱱᱩᱠᱤᱱ ᱢᱮᱱ ᱫᱚ ᱦᱟᱸᱜ, ᱠᱩᱲᱤ ᱫᱚ ᱦᱟᱸᱜ ᱫᱩᱞᱟᱹᱲ ᱢᱮᱱᱛᱮ ᱵᱷᱟᱹᱵᱤ ᱠᱮᱜᱼᱟ, ᱠᱚᱲᱟ ᱫᱚ ᱟᱴᱨᱟᱠᱥᱚᱱ ᱢᱮᱱᱛᱮ ᱜᱮ ᱵᱷᱟᱹᱵᱤ ᱠᱮᱜᱼᱟ᱾ ᱚᱱᱟ ᱠᱷᱟᱹᱛᱤᱨ ᱱᱚᱣᱟ ᱜᱷᱚᱴᱚᱱᱟ ᱫᱚ ᱜᱷᱚᱴᱟᱣ ᱟᱠᱟᱱᱟ᱾ ᱠᱟᱛᱷᱟ ᱵᱩᱡᱷᱟᱹᱣ ᱛᱟᱵᱚᱱ ᱯᱮ᱾ ᱛᱚ ᱵᱟᱱᱟ ᱦᱚᱲ ᱠᱤᱱ ᱢᱮᱪᱚᱨ ᱮᱱᱟ, ᱫᱩᱞᱟᱹᱲ ᱠᱮᱜᱼᱟ ᱠᱤᱱ, ᱜᱚᱴᱟ ᱠᱤᱱ ᱪᱟᱞᱟᱣᱮᱱᱟ ᱦᱟᱱᱛᱮ ᱱᱟᱛᱮ᱾ ᱤᱱᱟᱹ ᱛᱟᱭᱚᱢ ᱨᱮᱱᱟᱜ ᱠᱟᱹᱦᱱᱤ, ᱱᱤᱛᱟᱜ ᱠᱟᱹᱦᱱᱤᱧ ᱞᱟᱹᱭᱮᱜᱼᱟ᱾ ᱠᱩᱲᱤ ᱫᱚ MBBS student, MBBS doctor ᱮ ᱯᱟᱲᱦᱟᱜ ᱠᱟᱱᱟ᱾ ᱵᱷᱟᱹᱵᱤ ᱛᱟᱵᱚᱱ ᱯᱮ, ᱤᱱᱠᱟᱹ ᱱᱤᱝᱠᱟ ᱥᱴᱩᱰᱮᱱᱴ ᱫᱚ ᱵᱟᱝ ᱠᱟᱱᱟᱭ, ᱴᱮᱞᱮᱱᱴ ᱜᱤᱫᱽᱨᱟᱹ ᱠᱟᱱᱟᱭ᱾ MBBS ᱮ ᱯᱟᱲᱦᱟᱜ ᱠᱟᱱᱟᱭ ᱪᱚᱱᱫᱨᱤᱠᱟ ᱵᱤᱴᱤ᱾ ᱠᱚᱲᱟ ᱦᱚᱸ ᱡᱟᱹᱦᱩ ᱱᱤᱭᱩᱡᱽ ᱠᱚᱨᱮ ᱡᱟᱦᱟᱸ ᱟᱸᱡᱚᱢ ᱠᱟᱛᱷᱟ, ᱟᱯᱱᱟᱨ ᱢᱟ ᱦᱟᱸᱜ ᱪᱟᱞᱟᱣ ᱠᱟᱛᱮ ᱢᱟ ᱵᱟᱝ ᱵᱚᱱ ᱠᱩᱞᱤ ᱠᱟᱫᱮ, ᱡᱟᱹᱦᱩ OAS officer ᱠᱟᱱᱟᱭ, ᱪᱟᱹᱠᱨᱤ ᱧᱟᱢ ᱠᱟᱜᱼᱟᱭ᱾ ᱢᱟᱱᱮ ᱚᱯᱷᱤᱥᱚᱨ, A1 officer ᱥᱮ ᱦᱟᱸᱜ B1 officer ᱠᱟᱱᱟᱭ, ᱩᱱᱟᱹᱜ ᱫᱚ ᱦᱟᱸᱜ ᱵᱟᱹᱞᱤᱧ ᱵᱟᱲᱟᱭ ᱜᱚᱫ ᱠᱟᱜᱼᱟ᱾ ᱡᱟᱹᱦᱩ OAS officer ᱠᱟᱱᱟᱭ ᱠᱚ ᱞᱟᱹᱭᱮᱜᱼᱟ᱾ ᱟᱫᱚ ᱱᱩᱭ ᱢᱟᱭ ᱪᱟᱹᱠᱨᱤ ᱠᱮᱜᱼᱟᱭ, ᱱᱩᱭ ᱢᱟ ᱦᱟᱸᱜ ᱥᱴᱩᱰᱮᱱᱴ ᱜᱮ ᱢᱮᱱᱟᱭ ᱠᱟᱫᱮᱭᱟ᱾ ᱢᱮᱱᱠᱷᱟᱱ ᱫᱩᱞᱟᱹᱲ ᱫᱚ ᱮᱛᱚᱦᱚᱵ ᱟᱠᱟᱱᱟ 6 ᱠᱞᱟᱥ ᱠᱷᱚᱡ ᱠᱩᱲᱤ ᱵᱟᱠᱷᱨᱟ ᱫᱚ᱾ ᱟᱨ ᱠᱩᱲᱤᱭᱟᱜ ᱫᱩᱞᱟᱹᱲ ᱫᱚ ᱟᱹᱰᱤ ᱜᱟᱱ ᱥᱮᱱᱥᱤᱴᱤᱵᱷ ᱜᱮᱭᱟ᱾ ᱡᱟᱦᱟᱸᱭ ᱡᱩᱫᱤ ᱢᱤᱫ ᱫᱷᱟᱣ ᱢᱚᱱᱮ ᱮᱢ ᱠᱟᱫᱮᱭᱟ, ᱩᱱᱤ ᱜᱮ ᱥᱩᱫᱟᱹᱭ ᱫᱤᱱ ᱵᱟᱠᱷᱨᱟ, ᱱᱩᱭ ᱜᱮ ᱤᱧ ᱡᱟᱶᱟᱭ ᱫᱚ, ᱱᱩᱭ ᱜᱮ ᱡᱷᱚᱛᱚ ᱠᱤᱪᱷᱩ᱾ ᱠᱚᱲᱟ ᱫᱚ ᱚᱱᱟ ᱫᱚ ᱟᱴᱨᱟᱠᱥᱚᱱ ᱛᱟᱦᱮᱸ ᱠᱟᱱ ᱛᱟᱭᱟ᱾ 6 ᱠᱞᱟᱥ, ᱚᱱᱟ ᱫᱚ ᱯᱷᱨᱮᱱᱰᱥᱤᱯ ᱠᱟᱱᱟ, ᱯᱷᱨᱮᱱᱰ ᱠᱟᱱᱟᱭ᱾ ᱚᱱᱮ ᱡᱷᱚᱛᱚᱱᱟᱜ ᱪᱟᱵᱟᱭᱮᱱᱟ, ᱜᱚᱴᱟ ᱠᱤᱱ ᱫᱟᱬᱟ ᱠᱮᱜᱼᱟ᱾ ᱱᱤᱛᱚᱜ ᱫᱚ ᱵᱨᱮᱠᱚᱯ ᱢᱟᱲᱟᱝ ᱨᱮᱫᱚ ᱠᱚᱲᱟᱭ ᱞᱟᱹᱭ ᱠᱮᱜᱼᱟᱭ, "ᱤᱧ ᱫᱚ ᱱᱩᱭ ᱪᱮᱛᱟᱱ ᱨᱮᱫᱚ ᱫᱩᱞᱟᱹᱲ ᱵᱟᱹᱱᱩᱜ ᱛᱤᱧᱟ᱾" ᱟᱯᱮ ᱯᱮ ᱞᱟᱹᱭᱟ, "ᱟᱢ ᱫᱚ ᱪᱤᱠᱟᱹᱛᱮᱢ ᱵᱟᱲᱟᱭ ᱠᱮᱜᱼᱟ?" ᱚᱱᱟ ᱚᱰᱤᱭᱳ ᱠᱚᱞ ᱦᱚᱸ ᱵᱷᱟᱭᱨᱟᱞᱚᱜ ᱠᱟᱱᱟ, ᱵᱟᱹᱧ ᱟᱸᱡᱚᱢ ᱦᱚᱪᱚ ᱯᱮᱭᱟ, ᱟᱸᱡᱚᱢ ᱠᱟᱜᱼᱟ ᱠᱚ ᱟᱹᱰᱤ ᱜᱟᱱ ᱦᱚᱲ᱾ ᱢᱟᱱᱮ ᱚᱱᱟ ᱚᱰᱤᱭᱳ ᱠᱚᱞ ᱵᱷᱟᱭᱨᱟᱞᱚᱜ ᱠᱟᱱᱟ, ᱠᱩᱲᱤ ᱟᱡ ᱟᱭᱳ ᱥᱟᱞᱟᱜ ᱠᱚᱲᱟᱭ ᱨᱚᱯᱚᱲ ᱠᱟᱱᱟᱭ᱾ ᱠᱩᱲᱤ ᱟᱡ ᱟᱭᱳ ᱞᱟᱹᱭᱮᱫ ᱟᱭ, "ᱵᱟᱹᱵᱩ ᱨᱮ, ᱪᱮᱫ ᱠᱷᱟᱹᱛᱤᱨ ᱟᱢ ᱫᱚ ᱱᱮᱛᱟᱨ ᱟᱞᱮ ᱢᱟᱹᱭ ᱥᱟᱞᱟᱜ ᱫᱚ ᱵᱟᱢ ᱠᱟᱛᱷᱟᱜ ᱠᱟᱱᱟ? ᱩᱱᱫᱤᱱ ᱢᱟ ᱜᱚᱴᱟ ᱵᱤᱱ ᱫᱟᱬᱟ ᱠᱮᱜᱼᱟ, ᱜᱚᱴᱟ ᱵᱤᱱ ᱠᱟᱛᱷᱟᱭᱮᱱᱟ, ᱱᱤᱛᱚᱜ ᱫᱚ ᱵᱟᱢ ᱠᱟᱛᱷᱟᱜ ᱠᱟᱱᱟ?" ᱠᱚᱲᱟᱭ ᱞᱟᱹᱭᱮᱫ ᱟᱭ, "ᱢᱟᱲᱟᱝ ᱫᱚ ᱫᱩᱞᱟᱹᱲ ᱦᱮᱡ ᱟᱹᱫᱤᱧ ᱛᱟᱦᱮᱸᱜᱼᱟ, ᱫᱩᱞᱟᱹᱲᱮ ᱠᱟᱱ ᱛᱟᱦᱮᱸᱫ, ᱱᱮᱛᱟᱨ ᱫᱩᱞᱟᱹᱲ ᱵᱟᱝ ᱦᱮᱡ ᱟᱹᱧ ᱠᱟᱱᱟ, ᱟᱡ ᱪᱮᱛᱟᱱ ᱨᱮ ᱫᱩᱞᱟᱹᱲ ᱜᱮ ᱵᱟᱝ ᱦᱤᱡᱩᱜ ᱠᱟᱱᱟ, ᱪᱮᱫ ᱤᱧ ᱪᱤᱠᱟᱹᱭᱟ? ᱟᱨ ᱱᱩᱭ ᱵᱟᱯᱞᱟ ᱠᱟᱛᱮ ᱪᱮᱫ ᱤᱧ ᱪᱤᱠᱟᱹᱭᱟ? ᱤᱧ ᱢᱟ ᱫᱩᱞᱟᱹᱲ ᱜᱮ ᱵᱟᱝ ᱦᱮᱡ ᱟᱹᱧ ᱠᱟᱱᱟ ᱟᱡ ᱪᱮᱛᱟᱱ ᱨᱮ᱾" ᱫᱩᱞᱟᱹᱲ ᱫᱚ ᱪᱤᱠᱟᱹᱛᱮ ᱦᱮᱡ ᱟᱢᱟ? ᱯᱩᱭᱞᱩ ᱠᱷᱚᱡ ᱫᱩᱞᱟᱹᱲᱮᱢ ᱵᱷᱟᱹᱵᱤᱭᱟ, ᱛᱚᱵᱮ ᱛᱚ ᱫᱩᱞᱟᱹᱲ ᱫᱚ ᱦᱮᱡ ᱟᱢᱟ᱾ ᱯᱩᱭᱞᱩ ᱠᱷᱚᱡ ᱱᱩᱭ ᱯᱷᱨᱮᱱᱰᱥᱤᱯ ᱮ ᱵᱷᱟᱹᱵᱤ ᱠᱟᱜᱼᱟᱭ, ᱯᱷᱨᱮᱱᱰᱥᱤᱯ ᱵᱷᱤᱛᱤᱨ ᱛᱮᱜᱮ ᱡᱷᱚᱛᱚᱱᱟᱜ ᱮ ᱪᱷᱤᱸᱰᱟᱹᱣ ᱠᱟᱜᱼᱟᱭ, ᱞᱚᱵᱷ ᱨᱤᱞᱮᱥᱚᱱᱥᱤᱯ ᱡᱷᱚᱛᱚ ᱪᱟᱵᱟ ᱟᱠᱟᱱᱟ᱾ ᱟᱨ ᱫᱩᱞᱟᱹᱲ ᱫᱚ ᱪᱤᱠᱟᱹ ᱦᱤᱡᱩᱜᱼᱟ? ᱱᱩᱭ ᱢᱟ ᱵᱷᱟᱹᱵᱤ ᱠᱟᱜᱼᱟᱭ ᱮᱴᱟᱜᱟᱜ, ᱠᱩᱲᱤ ᱫᱚᱭ ᱵᱷᱟᱹᱵᱤ ᱠᱟᱜᱼᱟᱭ ᱫᱩᱞᱟᱹᱲ ᱢᱮᱱᱛᱮ᱾ ᱱᱚᱜᱼᱚᱭ ᱱᱚᱣᱟ ᱦᱩᱭᱩᱜ ᱠᱟᱱᱟ ᱠᱟᱛᱷᱟ ᱫᱚ᱾ ᱠᱚᱲᱟᱭ ᱵᱷᱟᱹᱵᱤ ᱠᱟᱜᱼᱟᱭ ᱮᱴᱟᱜ, ᱠᱩᱲᱤᱭ ᱵᱷᱟᱹᱵᱤ ᱠᱟᱜᱼᱟᱭ ᱮᱴᱟᱜ᱾ ᱯᱩᱭᱞᱩ ᱠᱷᱚᱱ ᱜᱮ ᱱᱚᱣᱟ ᱫᱚ, ᱢᱮᱱᱠᱷᱟᱱ ᱵᱟᱹᱠᱤᱱ ᱴᱷᱤᱠᱟᱹᱱᱟ ᱚᱠᱚᱭ ᱪᱮᱫ ᱞᱟᱝ ᱵᱷᱟᱹᱵᱤ ᱠᱟᱜᱼᱟ᱾ ᱠᱩᱲᱤ ᱠᱟᱹᱴᱤᱡ ᱵᱟᱹᱲᱛᱤ ᱵᱷᱟᱹᱵᱤ ᱠᱮᱜᱼᱟᱭ᱾ ᱠᱚᱲᱟ ᱡᱚᱠᱷᱚᱱᱮ ᱡᱚᱵ ᱠᱮᱜᱼᱟᱭ, ᱟᱠᱚ ᱥᱴᱟᱯ ᱢᱤᱫᱴᱟᱝ ᱢᱮᱱᱟᱭᱟ ᱟᱨ ᱢᱤᱫᱴᱟᱝ ᱠᱩᱲᱤ, ᱩᱱᱤ ᱫᱚ ᱦᱟᱸᱜ ᱠᱚ ᱞᱟᱹᱭᱮᱜᱼᱟ ᱪᱷᱟᱹᱛᱤᱠ ᱠᱩᱲᱤ ᱠᱟᱱᱟᱭ᱾ ᱱᱩᱠᱤᱱ ᱢᱟ ᱦᱟᱸᱜ ᱥᱟᱱᱛᱟᱲ ᱠᱟᱱᱟ ᱠᱤᱱ ᱵᱟᱱᱟ ᱦᱚᱲ, ᱦᱟᱹᱱᱤ ᱫᱚ ᱦᱟᱸᱜ ᱪᱷᱟᱹᱛᱤᱠ ᱠᱩᱲᱤ ᱠᱟᱱᱟᱭ᱾ ᱟᱫᱚ ᱥᱴᱟᱯ ᱵᱷᱤᱛᱤᱨ ᱨᱮ ᱢᱤᱫᱴᱟᱝ ᱰᱟᱺᱜᱩᱣᱟᱹ ᱰᱟᱺᱜᱩᱣᱟᱹ ᱠᱚ ᱡᱩᱫᱤᱢ ᱯᱟᱲᱟᱜᱼᱟ, ᱱᱤᱦᱟᱹᱛᱤ ᱨᱚᱯᱚᱲ ᱢᱤᱫᱴᱟᱝ ᱦᱩᱭᱩᱜ ᱜᱮᱭᱟ, ᱠᱚᱱᱴᱟᱠᱴ ᱱᱚᱢᱵᱚᱨᱮᱢ ᱮᱯᱮᱢᱚᱜ ᱜᱮᱭᱟ, ᱟᱨ ᱫᱩᱞᱟᱹᱲ ᱥᱟᱹᱜᱟᱹᱭ ᱦᱚᱸ ᱦᱩᱭᱩᱜ ᱜᱮᱭᱟ, ᱦᱩᱭᱩᱜ ᱠᱟᱱ ᱜᱮᱭᱟ᱾ ᱱᱚᱣᱟ ᱫᱚ ᱢᱟᱨᱟᱝ ᱠᱟᱛᱷᱟ ᱫᱚ ᱵᱟᱝ ᱠᱟᱱᱟ, ᱦᱩᱭᱩᱜ ᱠᱟᱱ ᱜᱮᱭᱟ᱾ ᱢᱮᱱᱠᱷᱟᱱ ᱚᱠᱚᱭ ᱠᱚᱛᱟᱨ ᱵᱚᱱ ᱦᱩᱭ ᱦᱚᱪᱚᱭᱮᱜᱼᱟ, ᱚᱠᱚᱭ ᱠᱚᱛᱟᱨ ᱵᱟᱝ ᱵᱚᱱ ᱦᱩᱭ ᱦᱚᱪᱚᱭᱮᱜᱼᱟ᱾ ᱡᱩᱫᱤ ᱠᱚᱲᱟ, ᱡᱩᱫᱤ ᱵᱷᱤᱢᱥᱮᱱ ᱥᱟᱹᱨᱤᱜᱮ ᱪᱚᱱᱫᱨᱤᱠᱟᱭ ᱫᱩᱞᱟᱹᱲ ᱠᱮᱭᱟᱭ, ᱠᱟᱛᱷᱟ ᱵᱩᱡᱷᱟᱹᱣ ᱛᱟᱵᱚᱱ ᱯᱮ, ᱥᱟᱹᱨᱤᱜᱮ ᱫᱩᱞᱟᱹᱲ ᱠᱮᱭᱟᱭ, ᱢᱚᱱᱮ ᱵᱷᱤᱛᱤᱨ ᱠᱷᱚᱱᱮ ᱠᱩᱥᱤ ᱠᱮᱭᱟᱭ, ᱩᱱᱤᱜᱮ ᱵᱟᱹᱦᱩ ᱠᱮᱭᱟᱭ ᱢᱮᱱᱛᱮ ᱥᱩᱫᱟᱹᱭ ᱫᱤᱱ ᱵᱟᱠᱷᱨᱟ, ᱚᱱᱟ ᱡᱩᱫᱤ ᱩᱭᱦᱟᱹᱨ ᱠᱮᱭᱟᱭ, ᱦᱨᱤᱫᱚᱭ ᱵᱷᱤᱛᱤᱨ ᱨᱮ ᱡᱩᱫᱤ ᱛᱷᱟᱯᱚᱱ ᱠᱮᱭᱟᱭ, ᱛᱚᱵᱮ ᱫᱚ third person, fourth person, fifth person, ᱡᱟᱦᱟᱸ ᱛᱤᱱᱟᱹᱜ ᱯᱟᱨᱥᱚᱱ ᱜᱮᱠᱚ ᱦᱮᱡ ᱮᱱ, ᱪᱮᱫ ᱦᱚᱸ ᱯᱷᱚᱨᱚᱠ ᱜᱮ ᱵᱟᱝ ᱯᱟᱲᱟᱣ ᱠᱚᱜᱼᱟ᱾ ᱡᱷᱚᱛᱚ ᱦᱚᱲᱮ ᱢᱟᱱᱟ ᱠᱮᱠᱚᱣᱟᱭ, ᱟᱨ ᱟᱡ ᱫᱚ ᱥᱤᱨᱯ ᱟᱨ ᱥᱤᱨᱯ ᱪᱚᱱᱫᱨᱤᱠᱟ ᱜᱮ ᱫᱩᱞᱟᱹᱲ ᱠᱮᱭᱟᱭ᱾ ᱱᱩᱭ ᱦᱚᱸ ᱜᱚᱞᱩ ᱫᱚᱥᱚ ᱢᱮᱱᱟᱜ ᱛᱟᱭᱟ, ᱡᱟᱦᱟᱸ ᱵᱟᱵᱚᱱ ᱞᱟᱹᱭᱮᱜᱼᱟ, ᱧᱮᱞ ᱯᱤᱪᱷᱩ ᱩᱞᱤ ᱫᱟᱜ ᱡᱚᱨᱚᱜ ᱛᱟᱢᱟ, ᱟᱢ ᱢᱟ ᱯᱮᱲᱟ ᱵᱩᱰᱷᱤ ᱠᱩᱞᱦᱤ ᱠᱩᱞᱦᱤ ᱛᱮᱢ ᱛᱟᱲᱟᱢᱟ, ᱰᱤᱜᱽᱞᱟᱹ ᱰᱤᱜᱽᱞᱤ ᱫᱷᱩᱲᱤ ᱢᱟ ᱚᱴᱟᱝᱚᱜ᱾ ᱟᱢᱟᱜ ᱛᱟᱲᱟᱢ ᱧᱮᱞᱛᱮ ᱩᱞᱤ ᱫᱟᱜ ᱡᱚᱨᱚᱜ ᱠᱟᱱ ᱛᱤᱧᱟ᱾ ᱢᱮᱱᱫᱚ ᱡᱟᱦᱟᱸᱭ ᱠᱩᱲᱤ ᱜᱮ ᱧᱮᱞᱮᱫ ᱠᱚᱣᱟᱭ ᱩᱞᱤ ᱫᱟᱜ ᱡᱚᱨᱚᱜ ᱠᱟᱱ ᱛᱟᱭᱟ, ᱯᱟᱞᱮ ᱚᱱᱠᱟᱧ ᱩᱭᱦᱟᱹᱨᱮᱜᱼᱟ᱾ ᱟᱨ ᱵᱟᱝᱠᱷᱟᱱ ᱫᱚ ᱩᱱᱤ ᱛᱷᱟᱨᱰ ᱯᱟᱨᱥᱚᱱ ᱫᱚ ᱪᱤᱠᱟᱹᱛᱮ ᱦᱚᱦᱚ ᱟᱫᱮᱭᱟ? ᱩᱱᱠᱤᱱ ᱫᱚᱠᱤᱱ ᱫᱩᱞᱟᱹᱲ ᱠᱮᱜᱼᱟ, ᱪᱚᱱᱫᱨᱤᱠᱟ ᱫᱚᱭ ᱨᱤᱡᱮᱠᱴ ᱠᱮᱫᱮᱭᱟ, ᱡᱟᱦᱟᱸᱭ 6 ᱠᱞᱟᱥ ᱠᱷᱚᱡ ᱠᱤᱱ ᱫᱩᱞᱟᱹᱲᱮᱫ ᱛᱟᱦᱮᱸᱜᱼᱟ᱾ ᱵᱷᱟᱹᱵᱤ ᱛᱟᱵᱚᱱ ᱯᱮ, ᱚᱱᱮ ᱵᱟᱠᱚ ᱞᱟᱹᱭᱟ, ᱢᱟᱱᱮ ᱢᱤᱫᱴᱟᱝ ᱡᱤᱱᱤᱥ ᱨᱮᱱᱟᱜ ᱦᱮᱲᱮᱢ ᱟᱨ ᱵᱟᱝ ᱥᱤᱵᱤᱞ ᱡᱩᱫᱤ ᱪᱟᱵᱟᱜᱼᱟ, ᱚᱱᱟ ᱡᱤᱱᱤᱥ ᱫᱚ ᱪᱟᱯᱟᱱ ᱜᱤᱰᱤ ᱥᱟᱱᱟ᱾ ᱮᱠᱡᱟᱠᱴ ᱜᱷᱚᱴᱟᱣ ᱮᱱᱟ ᱪᱚᱱᱫᱨᱤᱠᱟ ᱠᱮᱥ ᱨᱮ᱾ ᱪᱚᱱᱫᱨᱤᱠᱟ ᱥᱟᱞᱟᱜ ᱡᱟᱦᱟᱸ ᱫᱩᱞᱟᱹᱲ ᱥᱟᱹᱜᱟᱹᱭ ᱟᱹᱰᱤ ᱫᱤᱱ ᱦᱩᱭᱱᱟ, ᱪᱟᱹᱞᱩ ᱞᱮᱱᱟ, ᱚᱱᱟ ᱫᱚ ᱵᱟᱹᱭ ᱵᱟᱹᱭ ᱛᱮ ᱠᱟᱥᱟᱭᱮᱱᱟ᱾ ᱢᱤᱫᱴᱟᱝ ᱡᱷᱚᱛᱚ ᱡᱤᱱᱤᱥ ᱨᱮᱱᱟᱜ ᱮᱠᱥᱯᱟᱭᱟᱨ ᱰᱮᱴ ᱢᱮᱱᱟᱜ ᱟᱠᱟᱫᱼᱟ, ᱫᱩᱞᱟᱹᱲ ᱨᱮᱱᱟᱜ ᱦᱚᱸ ᱮᱠᱥᱯᱟᱭᱟᱨ ᱰᱮᱴ ᱢᱮᱱᱟᱜ ᱟᱠᱟᱫᱼᱟ᱾ ᱛᱚ ᱩᱱᱠᱤᱱᱟᱜ ᱫᱩᱞᱟᱹᱲ ᱫᱚ ᱮᱠᱥᱯᱟᱭᱟᱨ ᱤᱫᱤᱭᱮᱱᱟ, ᱠᱟᱥᱟᱭᱮᱱᱟ᱾ ᱚᱱᱟ ᱠᱷᱟᱹᱛᱤᱨ ᱱᱤᱛᱚᱜ ᱱᱩᱭ ᱥᱤᱵᱤᱞ ᱫᱩᱞᱟᱹᱲᱮ ᱯᱟᱱᱛᱮ ᱠᱮᱜᱼᱟᱭ, ᱦᱮᱲᱮᱢ ᱫᱩᱞᱟᱹᱲᱮ ᱯᱟᱸᱡᱟ ᱠᱮᱜᱼᱟᱭ, ᱦᱮᱲᱮᱢ ᱫᱩᱞᱟᱹᱲᱮ ᱧᱟᱢ ᱠᱮᱜᱼᱟᱭ ᱛᱷᱟᱨᱰ ᱯᱟᱨᱥᱚᱱ ᱴᱷᱮᱡ, ᱪᱚᱱᱫᱨᱤᱠᱟ ᱫᱚᱭ ᱨᱤᱡᱮᱠᱴ ᱠᱮᱫᱮᱭᱟ᱾ ᱚᱱᱮ ᱚᱱᱟ ᱠᱟᱛᱷᱟ ᱜᱮ ᱚᱰᱤᱭᱳ ᱠᱚᱞ ᱨᱮᱫᱚ ᱵᱷᱟᱭᱨᱟᱞ ᱞᱮᱱᱟ, ᱡᱮ ᱤᱧ ᱫᱚ ᱢᱟᱱᱮ ᱪᱚᱱᱫᱨᱤᱠᱟ ᱪᱮᱛᱟᱱ ᱨᱮ ᱟᱫᱚ ᱫᱩᱞᱟᱹᱲ ᱵᱟᱝ ᱦᱮᱡ ᱟᱹᱧ ᱠᱟᱱᱟ, ᱡᱩᱫᱤ ᱵᱟᱝ ᱦᱤᱡᱩᱜᱼᱟ ᱪᱤᱠᱟᱹᱛᱤᱧ ᱵᱟᱯᱞᱟ? ᱟᱫᱚ ᱠᱟᱥᱟ ᱚᱵভিᱭᱟᱥᱞᱤ ᱢᱚᱱᱮ ᱢᱟ ᱦᱟᱱᱛᱮ ᱜᱚᱦᱚᱲ ᱠᱟᱜ ᱫᱚᱭ᱾ ᱱᱚᱰᱮ ᱤᱧᱤᱧ ᱞᱟᱹᱭᱟ, ᱡᱷᱚᱛᱚ ᱠᱚᱲᱟ ᱫᱚ ᱵᱟᱝ ᱠᱚ ᱥᱚᱢᱟᱱᱟ᱾ ᱱᱚᱰᱮ ᱡᱮ ᱡᱟᱦᱟᱸ ᱵᱷᱤᱢᱥᱮᱱ ᱛᱟᱹᱠᱤᱱ ᱡᱟᱦᱟᱸ ᱠᱤᱱ ᱠᱟᱹᱢᱤ ᱠᱮᱜᱼᱟ, ᱡᱟᱦᱟᱸ ᱡᱮ ᱛᱷᱟᱨᱰ ᱯᱟᱨᱥᱚᱱ ᱠᱤᱱ ᱮᱱᱴᱨᱤ ᱠᱮᱫᱮᱭᱟ ᱟᱹᱠᱤᱱᱟᱜ ᱫᱩᱞᱟᱹᱲ ᱥᱟᱹᱜᱟᱹᱭ ᱵᱷᱤᱛᱤᱨ ᱨᱮ, ᱢᱮᱱᱫᱚ ᱱᱚᱣᱟ ᱫᱚ ᱡᱷᱚᱛᱚ ᱠᱚᱲᱟ ᱫᱚ ᱵᱟᱠᱚ ᱚᱱᱠᱟᱭᱟ᱾ ᱟᱹᱰᱤ ᱜᱟᱱ ᱫᱚ ᱤᱧ ᱫᱚ ᱱᱩᱭ ᱜᱤᱧ ᱫᱩᱞᱟᱹᱲ ᱠᱟᱫᱮᱭᱟ, ᱱᱩᱭ ᱥᱟᱞᱟᱜ ᱜᱤᱧ ᱥᱚᱝᱥᱟᱨᱟ᱾ ᱵᱷᱤᱢᱥᱮᱱ ᱫᱚ ᱫᱩᱞᱟᱹᱲ ᱢᱮᱱᱛᱮ ᱜᱮ ᱵᱟᱭ ᱵᱷᱟᱹᱵᱤ ᱠᱟᱜᱼᱟ ᱪᱚᱱᱫᱨᱤᱠᱟ ᱛᱤᱠᱤᱱᱟᱜ ᱥᱟᱹᱜᱟᱹᱭ, ᱚᱱᱟ ᱠᱷᱟᱹᱛᱤᱨ ᱦᱟᱹᱱᱤ ᱟᱯᱱᱟᱨ ᱠᱮᱫᱮᱭᱟ᱾ ᱱᱟᱹᱭ ᱫᱚ ᱡᱟᱦᱟᱸᱭᱮᱱ ᱜᱮ, I don't care, ᱚᱱᱠᱟ ᱯᱟᱞᱮ ᱦᱟᱸᱜ ᱢᱮᱱ ᱠᱟᱣᱫᱮᱭᱟ᱾ ᱚᱱᱮ ᱚᱱᱠᱟᱱᱟᱜ ᱜᱷᱚᱴᱚᱱᱟ ᱜᱮ ᱡᱷᱟᱲᱠᱷᱚᱸᱰ ᱨᱮ ᱦᱩᱭ ᱞᱮᱱᱟ᱾ ᱠᱩᱲᱤ ᱯᱩᱞᱤᱥ ᱞᱮᱱᱟᱭ, ᱠᱚᱲᱟ ᱢᱟ ᱚᱞ ᱯᱟᱲᱦᱟᱣ ᱠᱟᱛᱮ ᱯᱩᱞᱤᱥ ᱦᱚᱪᱚ ᱠᱮᱫᱮᱭᱟᱭ᱾ ᱯᱩᱞᱤᱥ ᱯᱩᱞᱤᱥ ᱦᱟᱸᱰᱮ ᱠᱤᱱ ᱫᱩᱞᱟᱹᱲ ᱠᱮᱜᱼᱟ, ᱠᱩᱲᱤ ᱟᱨ ᱢᱤᱫᱴᱟᱝ ᱯᱩᱞᱤᱥ ᱠᱚᱲᱟᱭ ᱧᱟᱢ ᱮᱱᱟᱭ, ᱯᱩᱞᱤᱥ ᱯᱩᱞᱤᱥ᱾ ᱱᱟᱹᱭ ᱚᱠᱚᱭ ᱞᱚᱵᱷᱚᱨ ᱨᱳᱢᱤᱭᱳ, ᱱᱩᱭ ᱢᱟ ᱯᱷᱟᱸᱠᱟ ᱜᱮ ᱛᱟᱦᱮᱱ᱾ ᱨᱟᱹᱜᱤᱭᱮᱱᱟᱭ ᱩᱱᱤ ᱨᱳᱢᱤᱭᱳ, ᱪᱟᱞᱟᱣᱮᱱᱟᱭ ᱵᱤᱪ ᱵᱟᱡᱟᱨ ᱨᱮ, ᱯᱩᱨᱟᱹ ᱞᱟᱝ ᱥᱚᱵᱚᱜ ᱜᱚᱡ ᱠᱮᱫᱮᱭᱟ ᱪᱷᱩᱨᱤ ᱛᱮ᱾ ᱩᱱᱤ ᱠᱩᱲᱤ ᱥᱚᱵᱚᱜ ᱜᱚᱡ ᱠᱮᱫᱮᱭᱟ, ᱟᱡ ᱦᱚᱸᱭ ᱜᱚᱡ ᱛᱚᱨᱟᱭᱮᱱᱟᱭ᱾ ᱟᱢ ᱵᱮᱜᱚᱨ ᱢᱟ ᱤᱧ ᱵᱟᱹᱧ ᱵᱟᱧᱪᱟᱣ ᱫᱟᱲᱮᱭᱟᱜ ᱠᱟᱱᱟ, ᱟᱢᱤᱧ ᱜᱚᱡ ᱢᱮᱭᱟ, ᱤᱧ ᱦᱚᱸ ᱵᱟᱹᱧ ᱛᱟᱦᱮᱱᱟ, ᱤᱧ ᱵᱟᱧᱪᱟᱣ ᱠᱟᱛᱮ ᱪᱮᱫ ᱤᱧ ᱪᱤᱠᱟᱹᱭᱟ? ᱤᱧ ᱦᱚᱸᱧ ᱜᱩᱡᱩᱜᱼᱟ᱾ ᱵᱟᱱᱟ ᱦᱚᱲ ᱠᱤᱱ ᱜᱚᱡ ᱮᱱᱟ᱾ ᱚᱠᱚᱭ ᱠᱷᱟᱹᱛᱤᱨ ᱜᱷᱚᱴᱟᱣ ᱞᱮᱱᱟ? ᱠᱩᱲᱤ ᱠᱷᱟᱹᱛᱤᱨ ᱜᱷᱚᱴᱟᱣ ᱞᱮᱱᱟ᱾ ᱠᱩᱲᱤ ᱡᱩᱫᱤ ᱦᱟᱱᱛᱮ ᱵᱟᱭ ᱢᱚᱱᱮ ᱠᱮᱭᱟ, ᱯᱩᱞᱤᱥ ᱠᱚᱲᱟ ᱨᱮ ᱡᱩᱫᱤ ᱵᱟᱭ ᱢᱚᱱᱮ ᱠᱮᱭᱟ, ᱛᱚᱵᱮ ᱫᱚ ᱱᱟᱹᱭ ᱠᱚᱲᱟ ᱴᱷᱮᱡ ᱜᱮ ᱡᱟᱢᱟᱭ ᱠᱚᱜᱼᱟ᱾ ᱮᱠᱡᱟᱠᱴ ᱥᱮᱢ ᱥᱴᱳᱨᱤ ᱠᱟᱱᱟ ᱱᱚᱣᱟ ᱦᱚᱸ᱾ ᱵᱷᱤᱢᱥᱮᱱ ᱡᱩᱫᱤ ᱦᱟᱹᱱᱤ ᱛᱷᱟᱨᱰ ᱯᱟᱨᱥᱚᱱ ᱠᱩᱲᱤ ᱴᱷᱮᱡ ᱡᱩᱫᱤ ᱵᱟᱭ ᱢᱚᱱᱮ ᱠᱮᱭᱟ, ᱩᱱᱤ ᱪᱷᱟᱹᱛᱤᱠ ᱠᱩᱲᱤ ᱴᱷᱮᱡ, ᱛᱚᱵᱮ ᱫᱚ ᱪᱚᱱᱫᱨᱤᱠᱟ ᱥᱟᱞᱟᱜ ᱜᱮ ᱵᱟᱯᱞᱟ ᱠᱚᱜ ᱛᱮ ᱥᱩᱞᱩᱠ ᱥᱟᱹᱜᱟᱹᱭ ᱡᱚᱲᱟᱣ ᱠᱮᱭᱟ, ᱥᱩᱞᱩᱠ ᱥᱚᱝᱥᱟᱨ ᱠᱤᱱ ᱪᱟᱹᱞᱩ ᱠᱮᱭᱟ᱾ ᱛᱚ ᱵᱷᱟᱹᱵᱤ ᱛᱟᱵᱚᱱ ᱯᱮ, ᱢᱚᱱᱮ ᱦᱟᱱᱛᱮ ᱫᱟᱹᱲ ᱠᱮᱫ ᱠᱷᱟᱹᱛᱤᱨ ᱱᱩᱠᱤᱱᱟᱜ ᱥᱟᱹᱜᱟᱹᱭ ᱛᱚᱯᱟᱜ ᱮᱱᱟ᱾ ᱢᱩᱪᱟᱹᱫ ᱨᱮ ᱪᱚᱱᱫᱨᱤᱠᱟ ᱪᱮᱫ ᱮ ᱪᱤᱠᱟᱹᱭᱟ? ᱩᱱᱤ ᱫᱚ ᱦᱟᱸᱜ ᱚᱱᱮ ᱵᱟᱠᱚ ᱞᱟᱹᱭᱟ, ᱠᱩᱲᱤ ᱫᱚ ᱢᱤᱫ ᱫᱷᱟᱣ ᱡᱩᱫᱤ ᱩᱭᱦᱟᱹᱨ ᱠᱮᱴᱮᱡ ᱠᱟᱜ ᱢᱮᱭᱟᱭ, ᱚᱱᱟᱜᱮ final and full and final, first and last, ᱤᱱᱟᱹᱜᱮ᱾ ᱤᱧ ᱫᱚ ᱱᱩᱭ ᱜᱮ, ᱱᱩᱭ ᱜᱮ, ᱱᱩᱭ᱾ ᱚᱸᱰᱮ ᱠᱷᱚᱱ ᱢᱚᱱᱮ ᱟᱨ ᱵᱟᱝ ᱚᱰᱚᱠᱚᱜᱼᱟ᱾ ᱚᱱᱠᱟ ᱵᱷᱟᱹᱵᱤ ᱩᱨᱤᱡ ᱞᱮᱫᱟᱭ ᱪᱚᱱᱫᱨᱤᱠᱟ ᱫᱚ, ᱡᱚᱠᱷᱚᱱ ᱠᱚ ᱢᱟᱱᱟ ᱠᱮᱫᱮᱭᱟ, ᱟᱹᱰᱤ ᱜᱟᱱᱮ ᱥᱟᱦᱟᱣ ᱠᱮᱫᱟᱭ᱾ ᱡᱚᱠᱷᱚᱱ ᱢᱩᱪᱟᱹᱫ ᱨᱮ ᱩᱯᱟᱹᱭ ᱵᱟᱭ ᱧᱟᱢ ᱞᱮᱫᱟᱭ, ᱠᱚᱴᱚᱠ, ᱩᱲᱤᱥᱥᱟ ᱨᱮᱱᱟᱜ ᱠᱚᱴᱚᱠ ᱢᱤᱫᱴᱟᱝ ᱢᱟᱨᱟᱝ ᱵᱟᱡᱟᱨ, ᱠᱚᱴᱚᱠ ᱨᱮᱱᱟᱜ ᱠᱟᱴᱷᱚᱡᱳᱲᱤ ᱢᱤᱫᱴᱟᱝ ᱯᱚᱞᱚ ᱢᱮᱱᱟᱜ ᱠᱟᱜᱼᱟ, ᱜᱟᱰᱟ ᱢᱮᱱᱟᱜ ᱠᱟᱜᱼᱟ᱾ ᱛᱚ ᱚᱱᱟ ᱯᱚᱞᱚ ᱪᱮᱛᱟᱱ ᱠᱷᱚᱱᱮ ᱫᱚᱱ ᱠᱮᱜᱼᱟᱭ᱾ ᱤᱱᱟᱹ ᱯᱚᱨᱮ ᱩᱱᱤᱭᱟᱜ ᱰᱮᱰ ᱵᱚᱰᱤ ᱧᱟᱢ ᱮᱱᱟ᱾ ᱟᱹᱰᱤ ᱫᱩᱠ ᱨᱮᱱᱟᱜ ᱠᱟᱛᱷᱟ ᱠᱟᱱᱟ ᱱᱚᱣᱟ ᱫᱚ᱾ ᱫᱩᱞᱟᱹᱲ ᱨᱮ ᱯᱷᱮᱞᱤᱭᱚᱨ ᱮᱱᱟᱭ᱾ ᱟᱫᱚ ᱡᱷᱚᱛᱚ ᱠᱩᱲᱤ ᱦᱚᱸ ᱱᱚᱝᱠᱟ ᱫᱚ ᱵᱟᱠᱚ ᱠᱟᱹᱢᱤᱭᱟ, ᱫᱩᱞᱟᱹᱲ ᱨᱮ ᱯᱷᱮᱞᱤᱭᱚᱨ ᱠᱟᱛᱮᱫ ᱦᱚᱸ ᱜᱩᱡᱩᱜ ᱰᱟᱦᱟᱨ ᱫᱚ ᱵᱟᱠᱚ ᱟᱯᱱᱟᱨᱟ᱾ ᱡᱷᱚᱛᱚ ᱠᱩᱲᱤ ᱫᱚ ᱵᱟᱠᱚ ᱥᱚᱢᱟᱱᱟ᱾ ᱟᱫᱚ ᱪᱚᱱᱫᱨᱤᱠᱟ ᱢᱟᱭᱤᱱᱰ ᱪᱤᱠᱟᱹᱛᱮ ᱩᱭᱤᱠ ᱮᱱᱟ ᱵᱟᱹᱧ ᱴᱷᱤᱠᱟᱹ ᱞᱮᱜᱼᱟ᱾ ᱰᱚᱠᱴᱚᱨ ᱥᱴᱩᱰᱮᱱᱴ ᱠᱟᱱᱟᱭ, ᱢᱮᱱᱫᱚ MBBS student ᱠᱟᱱᱟᱭ, ᱪᱤᱠᱟᱹᱛᱮ ᱦᱟᱸᱜ ᱚᱱᱠᱟᱭ ᱩᱭᱦᱟᱹᱨ ᱠᱮᱜᱼᱟ? ᱢᱟᱱᱮ ᱟᱨ ᱠᱤᱪᱷᱩ ᱫᱤᱱ ᱯᱚᱨᱮ ᱩᱱᱤ ᱰᱚᱠᱴᱚᱨ ᱠᱚᱜᱼᱟᱭ, ᱦᱚᱲᱟᱜ ᱡᱤᱣᱤ ᱵᱟᱧᱪᱟᱣ ᱠᱮᱭᱟᱭ᱾ ᱚᱠᱚᱭ ᱠᱚᱠᱚ ᱥᱩᱭᱥᱟᱭᱤᱰᱟ, ᱚᱠᱚᱭ ᱠᱚ ᱵᱤᱥ ᱧᱩ ᱠᱟᱛᱮᱫ ᱠᱚ ᱜᱩᱡᱩᱜ ᱵᱟᱠᱷᱨᱟ ᱠᱚ ᱟᱴᱮᱢᱵᱟ, ᱠᱤ ᱚᱠᱚᱭ ᱠᱚ ᱡᱟᱦᱟᱱᱟᱜ ᱠᱚ, ᱡᱟᱦᱟᱸ ᱞᱮᱠᱟ ᱨᱮᱜᱮ ᱵᱮᱢᱟᱨ ᱟᱡᱟᱨ ᱛᱮ ᱯᱟᱲᱟᱣ ᱠᱟᱛᱮᱫ ᱜᱩᱡᱩᱜ ᱥᱟᱱᱟ ᱠᱚᱣᱟ, ᱩᱱᱠᱩᱭ ᱵᱟᱧᱪᱟᱣ ᱠᱮᱫ ᱠᱚᱣᱟᱭ ᱦᱩᱱᱟᱹᱝ, ᱢᱮᱱᱠᱷᱟᱱ ᱟᱡ ᱜᱮ ᱜᱚᱡ ᱮᱱᱟᱭ᱾ ᱟᱫᱚ ᱚᱱᱟᱜᱮ ᱪᱤᱠᱟᱹᱛᱮ ᱩᱱᱟᱹᱜ ᱩᱭᱤᱠ ᱮᱱ ᱛᱟᱭᱟ ᱤᱧ ᱵᱟᱹᱧ ᱴᱷᱤᱠᱟᱹ ᱞᱮᱜᱼᱟ᱾ ᱟᱨ ᱱᱟᱥᱮᱱᱟᱜ ᱡᱩᱫᱤ ᱠᱤᱪᱷᱩ ᱫᱤᱱ ᱡᱩᱫᱤ ᱯᱷᱮᱢᱤᱞᱤ ᱦᱚᱲ ᱥᱟᱞᱟᱜ ᱴᱟᱭᱤᱢ ᱮ ᱵᱤᱛᱟᱹᱣ ᱠᱮᱭᱟᱭ, ᱛᱚᱵᱮ ᱫᱚ ᱦᱩᱭ ᱫᱟᱲᱮᱭᱟᱜᱼᱟ ᱚᱱᱟ ᱴᱟᱭᱤᱢ ᱯᱟᱨᱚᱢ ᱠᱚᱜᱼᱟ᱾ ᱜᱩᱡᱩᱜ ᱴᱟᱭᱤᱢ ᱫᱚ ᱢᱤᱫ ᱚᱠᱛᱚ ᱜᱮ ᱦᱤᱡᱩᱜᱼᱟ ᱵᱚᱦᱚᱜ ᱨᱮ, "ᱤᱧ ᱫᱩᱧ ᱜᱩᱡᱩᱜᱼᱟ, ᱤᱧ ᱫᱩᱧ ᱜᱩᱡᱩᱜᱼᱟ᱾" ᱤᱱᱟᱹ ᱚᱠᱛᱚ ᱡᱩᱫᱤ ᱚᱱᱟ ᱥᱠᱤᱯ ᱠᱟᱛᱮ ᱡᱩᱫᱤ ᱮᱴᱟᱜᱟᱜ ᱮᱢ ᱠᱟᱹᱢᱤᱭᱟ, ᱵᱟᱠᱷᱟᱡ ᱯᱷᱮᱢᱤᱞᱤ ᱦᱚᱲ ᱥᱟᱞᱟᱜ ᱟᱢ ᱡᱩᱫᱤᱢ ᱛᱟᱦᱮᱱᱟ ᱤᱱᱟᱹ ᱚᱠᱛᱚ ᱨᱮ, ᱛᱚ ᱦᱟᱱᱟ ᱫᱚᱢ ᱦᱤᱲᱤᱧᱟ ᱟᱨ ᱚᱱᱟ ᱴᱟᱭᱤᱢ ᱫᱚ ᱯᱚᱞᱚᱢᱚᱜᱼᱟ᱾ ᱩᱱᱤ ᱢᱚᱱᱮ ᱩᱨᱤᱡ ᱠᱮᱜᱼᱟᱭ, ᱮᱠᱞᱟᱭ ᱛᱟᱦᱮᱸᱭᱮᱱᱟᱭ, ᱫᱤᱱ ᱥᱟᱨᱟ ᱚᱱᱟᱜᱮ ᱥᱟᱛᱟᱣ ᱠᱮᱫᱮᱭᱟ᱾ ᱟᱫᱚ ᱚᱱᱟᱜᱮ ᱡᱷᱚᱛᱚ ᱠᱩᱲᱤ ᱫᱚ ᱱᱚᱝᱠᱟ ᱫᱚ ᱟᱞᱚᱯᱮ ᱠᱟᱹᱢᱤᱭᱟ, ᱡᱩᱫᱤ ᱯᱮ ᱯᱷᱮᱞᱤᱭᱚᱨᱚᱜᱼᱟ ᱞᱚᱵ ᱠᱚᱨᱮ, ᱫᱩᱞᱟᱹᱲ ᱠᱚᱨᱮ, ᱵᱟᱭ ᱴᱷᱤᱠ ᱠᱟᱱᱟᱭ ᱱᱚᱣᱟ ᱫᱚ᱾ ᱵᱟᱧᱪᱟᱜ ᱯᱮ, ᱡᱩᱫᱤ ᱟᱯᱮ ᱥᱟᱞᱟᱜ ᱪᱤᱴᱤᱝ ᱦᱩᱭ ᱟᱠᱟᱱᱟ, ᱛᱚᱵᱮ ᱫᱚ ᱯᱩᱞᱤᱥ ᱨᱮᱱᱟᱜ ᱥᱟᱦᱟᱡᱽᱡᱚ ᱦᱟᱛᱟᱣ ᱯᱮ᱾ ᱟᱯᱮ ᱠᱮᱥ ᱫᱟᱲᱮᱭᱟᱜᱼᱟ ᱯᱮ, ᱩᱱᱤ ᱤᱧ ᱥᱟᱞᱟᱜ ᱮ ᱪᱤᱴᱤᱝ ᱠᱟᱜᱼᱟᱭ, ᱱᱚᱝᱠᱟ ᱱᱚᱝᱠᱟ ᱠᱟᱜᱼᱟᱭ, ᱮᱵᱷᱤᱰᱮᱱᱥ ᱫᱚᱦᱚ ᱠᱟᱛᱮ ᱟᱯᱮ ᱠᱳᱨᱴ ᱨᱮ ᱞᱟᱹᱲᱦᱟᱹᱭ ᱯᱮ, ᱱᱮᱭᱟᱭ ᱯᱮ ᱧᱟᱢᱟ᱾ ᱟᱨ ᱜᱚᱡ ᱮᱱ ᱯᱚᱨᱮ ᱱᱮᱭᱟᱭ ᱯᱮ ᱧᱟᱢᱮᱜᱼᱟ, ᱵᱟᱯᱮ ᱧᱟᱢᱟ, ᱪᱤᱠᱟᱹ ᱯᱮ ᱵᱟᱲᱟᱭᱟ? ᱜᱩᱡᱩᱜ ᱦᱚᱲ ᱴᱷᱮᱡ ᱢᱟ ᱚᱠᱚᱭ ᱦᱚᱸ ᱵᱟᱠᱚ ᱥᱮᱴᱮᱨ ᱫᱟᱲᱮᱭᱟᱜᱼᱟ᱾ ᱟᱨ ᱦᱟᱸᱰᱮ ᱪᱮᱛᱟᱱ ᱨᱮ ᱩᱱᱤ ᱨᱟᱹᱥᱠᱟᱹᱜ ᱠᱟᱱᱟᱭ ᱥᱮ ᱫᱩᱠᱩᱜ ᱠᱟᱱᱟᱭ, ᱪᱤᱠᱟᱹ ᱵᱚᱱ ᱵᱟᱲᱟᱭ ᱫᱟᱲᱮᱭᱟᱜᱼᱟ? ᱥᱮ ᱩᱱᱤ ᱟᱬᱜᱚ ᱦᱮᱡ ᱠᱟᱛᱮ ᱟᱵᱚᱭ ᱞᱟᱹᱭ ᱟᱵᱚᱱᱟᱭ, ᱥᱮ ᱟᱵᱚ ᱪᱟᱞᱟᱣ ᱠᱟᱛᱮ ᱩᱱᱤ ᱵᱚᱱ ᱠᱩᱞᱤ ᱫᱟᱲᱮᱭᱟᱭᱟ? ᱠᱟᱛᱷᱟ ᱫᱚ ᱱᱚᱜᱼᱚᱭ ᱱᱚᱣᱟ ᱠᱟᱱᱟ᱾ ᱚᱱᱟ ᱠᱷᱟᱹᱛᱤᱨ ᱵᱟᱧᱪᱟᱣ ᱛᱟᱦᱮᱸ ᱛᱩᱞᱩᱡ ᱡᱟᱦᱟᱱᱟᱜ ᱜᱮ ᱪᱤᱠᱟᱹᱭ ᱢᱮ᱾ ᱟᱨ ᱢᱟᱹᱱᱢᱤ ᱡᱤᱣᱤ ᱫᱚ ᱟᱹᱰᱤ ᱰᱷᱮᱨ ᱫᱚ ᱪᱤᱠᱟᱹ ᱛᱮᱯᱮ ᱵᱷᱟᱹᱵᱤᱭᱟ? 50-60 ᱵᱚᱪᱷᱚᱨ ᱫᱚ ᱟᱹᱰᱤ ᱰᱷᱮᱨ ᱢᱮᱱᱛᱮ ᱯᱮ ᱵᱷᱟᱹᱵᱤᱭᱟ᱾ ᱤᱧ ᱢᱟᱧ ᱥᱚᱴᱚᱜ ᱠᱟᱱᱟ, ᱤᱧ ᱫᱚ ᱟᱨᱦᱚᱸ 1000 ᱵᱚᱨᱥᱚ ᱜᱟᱱ ᱠᱚ ᱤᱢᱟᱹᱧ ᱠᱷᱟᱱ ᱫᱚᱧ ᱵᱟᱧᱪᱟᱣ ᱠᱚᱜᱼᱟ᱾ 50-60 ᱵᱚᱪᱷᱚᱨ ᱫᱚ ᱟᱹᱰᱤ ᱠᱚᱢ ᱫᱤᱱᱤᱧ ᱵᱩᱡᱷᱟᱹᱣᱟ᱾ ᱟᱨ ᱠᱚᱢ ᱫᱤᱱ ᱵᱷᱤᱛᱤᱨ ᱨᱮᱦᱚᱸ ᱢᱤᱫᱴᱟᱝ ᱵᱤᱥ ᱧᱩ ᱠᱟᱛᱮᱢ ᱜᱩᱡᱩᱜᱼᱟ, ᱤᱢᱯᱚᱥᱤᱵᱚᱞ ᱡᱤᱱᱤᱥ ᱠᱟᱱᱟ᱾ ᱡᱟᱦᱟᱸ ᱥᱮᱫ ᱜᱮ ᱪᱟᱞᱟᱣ ᱡᱚᱝ ᱢᱮ, ᱩᱱ ᱢᱟᱨᱟᱝ ᱫᱩᱱᱤᱭᱟᱹ ᱢᱮᱱᱟᱜᱼᱟ᱾ ᱜᱟᱰᱟ ᱨᱮᱢ ᱫᱚᱱᱟ, ᱵᱟᱭ ᱴᱷᱤᱠ ᱠᱟᱱᱟ, ᱱᱚᱣᱟ ᱫᱚ ᱵᱟᱭ ᱴᱷᱤᱠ ᱠᱟᱱᱟ᱾ ᱟᱫᱚ ᱪᱤᱠᱟᱹᱛᱮ ᱩᱱᱤ ᱠᱟᱹᱢᱤ ᱠᱮᱜᱼᱟ, ᱚᱱᱟ ᱫᱚ ᱦᱟᱸᱜ ᱵᱟᱵᱚᱱ ᱵᱟᱲᱟᱭ ᱫᱟᱲᱮᱭᱟᱜ ᱠᱟᱱᱟ᱾ ᱟᱫᱚ ᱯᱳᱥᱴᱢᱚᱨᱴᱚᱢ ᱨᱤᱯᱳᱨᱴ ᱢᱟ ᱦᱟᱸᱜ ᱠᱚ ᱞᱟᱹᱭᱮᱜᱼᱟ, ᱡᱟᱹᱦᱩ ᱚᱱᱚᱱᱤᱥᱥᱟᱥᱤ ᱠᱟᱛᱮ ᱦᱟᱸᱜ ᱮ ᱜᱚᱡ ᱟᱠᱟᱱᱟ, ᱢᱮᱱᱫᱚ ᱫᱟᱜ ᱨᱮ ᱩᱱᱩᱢ ᱟᱠᱟᱱᱟᱭ, ᱥᱟᱦᱮᱫ ᱵᱟᱭ ᱠᱩᱲᱟᱹᱣ ᱫᱟᱲᱮ ᱠᱟᱣᱟ, ᱤᱱᱟᱹ ᱯᱚᱨᱮ ᱜᱚᱡ ᱠᱚᱜᱼᱟᱭ᱾ ᱯᱳᱥᱴᱢᱚᱨᱴᱚᱢ ᱨᱤᱯᱳᱨᱴ ᱡᱟᱦᱟᱸᱭ ᱞᱟᱹᱭᱟ᱾ ᱟᱫᱚ ᱦᱟᱸᱜ ᱯᱷᱮᱢᱤᱞᱤ ᱦᱚᱲ ᱦᱟᱸᱜ ᱟᱞᱤᱜᱮᱥᱚᱱ ᱠᱚ ᱟᱹᱜᱩ ᱠᱮᱜᱼᱟ, ᱪᱮᱫ ᱵᱟᱝᱟ ᱠᱚᱲᱟ ᱠᱷᱟᱹᱛᱤᱨ ᱮ ᱜᱚᱡ ᱟᱠᱟᱱᱟ, ᱠᱚᱲᱟᱭ ᱪᱤᱴ ᱠᱟᱜᱼᱟᱭ, ᱠᱚᱲᱟ ᱜᱮᱭ ᱜᱚᱡ ᱠᱟᱫᱮᱭᱟᱭ᱾ ᱡᱟᱹᱦᱩ ᱚᱱᱟ ᱤᱫᱤ ᱠᱟᱛᱮ ᱦᱟᱸᱜ ᱱᱤᱛ ᱠᱳᱨᱴ ᱨᱮ ᱵᱤᱪᱟᱹᱨ ᱪᱟᱹᱞᱩᱜᱼᱟ᱾ ᱯᱩᱞᱤᱥ ᱠᱚ ᱟᱨᱮᱥᱴ ᱠᱟᱫᱮᱭᱟ ᱵᱷᱤᱢᱥᱮᱱ ᱫᱚ ᱦᱟᱸᱜ ᱵᱷᱚᱸᱡᱽ ᱫᱤᱥᱚᱢ ᱠᱷᱚᱱ᱾ ᱛᱚ ᱱᱚᱜᱼᱚᱭ ᱱᱚᱣᱟ ᱦᱩᱭᱱᱟ ᱠᱟᱛᱷᱟ, ᱱᱚᱜᱼᱚᱭ ᱱᱚᱣᱟ ᱛᱟᱦᱮᱸ ᱠᱟᱱᱟ ᱫᱩᱞᱟᱹᱲ ᱠᱟᱹᱦᱱᱤ ᱫᱚ᱾ ᱛᱚ ᱚᱱᱮ ᱚᱱᱠᱟᱧ ᱞᱟᱹᱭ ᱠᱮᱜᱼᱟ, ᱵᱷᱤᱢᱥᱮᱱ ᱞᱮᱠᱟᱱ ᱠᱚ ᱦᱚᱸ ᱡᱷᱚᱛᱚ ᱠᱚᱲᱟ ᱫᱚ ᱵᱟᱹᱱᱩᱜ ᱠᱚᱣᱟ᱾ ᱡᱮ ᱱᱩᱭ ᱥᱟᱞᱟᱜ ᱤᱧ ᱫᱩᱞᱟᱹᱲᱮᱜᱼᱟ, ᱴᱟᱴᱠᱟ ᱜᱮ ᱟᱨ ᱢᱤᱫ ᱦᱚᱲᱮᱢ ᱧᱮᱞ ᱠᱮᱫᱮᱭᱟ, ᱩᱱᱤ ᱥᱮᱫ ᱢᱚᱱᱮ ᱫᱟᱹᱲ ᱠᱮᱜᱼᱟ᱾ ᱡᱷᱚᱛᱚ ᱫᱚ ᱵᱟᱠᱚ ᱚᱱᱠᱟᱱᱟ, ᱢᱮᱱᱟᱜ ᱠᱚᱣᱟ ᱠᱤᱪᱷᱩ ᱜᱟᱱ᱾ ᱧᱮᱞ ᱯᱤᱪᱷᱤ ᱩᱞᱤ ᱫᱟᱜ ᱡᱚᱨᱚᱜᱼᱟ, ᱠᱩᱲᱤ ᱧᱮᱞ ᱯᱤᱪᱷᱤ᱾ ᱚᱱᱟ ᱠᱷᱟᱹᱛᱤᱨ ᱡᱷᱚᱛᱚ ᱠᱚᱲᱟ ᱵᱷᱤᱢᱥᱮᱱ ᱞᱮᱠᱟ ᱦᱚᱸ ᱵᱟᱵᱚᱱ ᱠᱚᱢᱯᱮᱭᱟᱨ ᱠᱚᱣᱟ, ᱡᱷᱚᱛᱚ ᱠᱩᱲᱤ ᱪᱚᱱᱫᱨᱤᱠᱟ ᱞᱮᱠᱟ ᱦᱚᱸ ᱵᱟᱵᱚᱱ ᱠᱚᱢᱯᱮᱭᱟᱨ ᱠᱚᱣᱟ᱾ ᱪᱮᱫ ᱵᱚᱱ ᱪᱤᱠᱟᱹ ᱫᱟᱲᱮᱭᱟᱜᱼᱟ? ᱪᱚᱱᱫᱨᱤᱠᱟ ᱥᱟᱞᱟᱜ ᱢᱟ ᱱᱚᱜᱼᱚ ᱱᱚᱝᱠᱟ ᱦᱩᱭᱱᱟ᱾ ᱛᱚ ᱱᱤᱛᱚᱜ ᱢᱟ ᱦᱟᱸᱜ ᱱᱤᱦᱟᱹᱛᱤ ᱡᱮᱦᱮᱛᱩ ᱩᱱᱤ ᱫᱚ ᱵᱟᱹᱱᱩᱜ ᱠᱟᱫᱮᱭᱟ, ᱡᱟᱥᱴᱤᱥ ᱯᱷᱚᱨ ᱪᱚᱱᱫᱨᱤᱠᱟ ᱜᱮᱵᱚᱱ ᱢᱮᱱᱟ, ᱡᱮᱦᱮᱛᱩ ᱵᱟᱹᱱᱩᱜ ᱠᱟᱫᱮᱭᱟ, ᱵᱚᱸᱜᱟ ᱛᱟᱞᱟ ᱟᱠᱟᱱᱟᱭ ᱟᱨ ᱵᱷᱤᱢᱥᱮᱱ ᱠᱷᱟᱹᱛᱤᱨ ᱮ ᱜᱚᱡ ᱟᱠᱟᱱᱟᱭ᱾ ᱤᱱᱟᱹ ᱫᱚ ᱦᱟᱸᱜ ᱟᱵᱚᱣᱟᱜ ᱢᱟᱱᱚᱵᱤᱠᱚᱛᱟ ᱢᱮᱱᱟᱜ ᱠᱟᱜ ᱜᱮᱭᱟ, ᱡᱟᱥᱴᱤᱥ ᱯᱷᱚᱨ ᱪᱚᱱᱫᱨᱤᱠᱟ ᱫᱚᱵᱚᱱ ᱢᱮᱱ ᱜᱮᱭᱟ᱾ ᱛᱚ ᱟᱫᱚ ᱟᱜᱟᱢ ᱫᱤᱱ ᱨᱮ ᱪᱮᱫ ᱪᱤᱠᱟᱹᱜ ᱠᱟᱱᱟ, ᱚᱱᱟ ᱫᱚ ᱦᱟᱸᱜ ᱠᱳᱨᱴ ᱨᱮᱱᱟᱜ ᱯᱷᱟᱭᱥᱞᱟ, ᱟᱵᱚᱣᱟᱜ ᱦᱟᱛ ᱨᱮᱫᱚ ᱪᱮᱫ ᱦᱚᱸ ᱵᱟᱹᱱᱩᱜ ᱠᱟᱜᱼᱟ᱾ ᱛᱚ ᱱᱚᱜᱼᱚᱭ ᱱᱚᱣᱟ ᱦᱩᱭᱱᱟ ᱠᱟᱛᱷᱟ᱾ ᱟᱫᱚ ᱱᱤᱛ ᱨᱤᱱ ᱡᱩᱣᱟᱹᱱ ᱠᱚ ᱱᱤᱱᱟᱹᱜ ᱠᱟᱛᱷᱟ ᱜᱤᱧ ᱢᱮᱛᱟ ᱯᱮᱭᱟ, ᱫᱩᱞᱟᱹᱲ ᱥᱟᱹᱜᱟᱹᱭ ᱫᱚ ᱟᱹᱰᱤ ᱵᱮᱥ ᱥᱟᱹᱜᱟᱹᱭ ᱠᱟᱱᱟ᱾ ᱟᱵᱚ ᱡᱩᱫᱤ ᱫᱩᱞᱟᱹᱲ ᱥᱟᱹᱜᱟᱹᱭ ᱡᱚᱲᱟᱭᱮᱫᱼᱟ ᱵᱚᱱ ᱟᱨ ᱚᱱᱟ ᱢᱮᱱᱮᱡᱽ ᱡᱩᱫᱤ ᱵᱚᱱ ᱜᱟᱱᱟ ᱥᱮ, ᱟᱹᱰᱤ ᱥᱚᱨᱮᱥ ᱥᱟᱹᱜᱟᱹᱭ ᱠᱟᱱᱟ, ᱥᱩᱫᱟᱹᱭ ᱫᱤᱱ ᱵᱟᱠᱷᱨᱟ ᱛᱟᱦᱮᱱᱟ, ᱦᱟᱲᱟᱢ ᱵᱩᱰᱷᱤ ᱫᱷᱟᱹᱵᱤᱡ, ᱡᱚᱱᱚᱢ ᱡᱚᱱᱚᱢ ᱫᱷᱟᱹᱵᱤᱡ ᱛᱟᱦᱮᱱᱟ᱾ ᱟᱨ ᱡᱩᱫᱤ ᱚᱱᱟ ᱤᱭᱩᱡᱽ ᱵᱟᱵᱚᱱ ᱜᱟᱱ ᱞᱮᱜᱼᱟ ᱥᱮ, ᱚᱱᱟ ᱫᱚ ᱟᱹᱰᱤ ᱮᱴᱟᱜᱚᱜᱼᱟ, ᱵᱤᱥ ᱯᱟᱞᱴᱟᱜᱼᱟ᱾ ᱚᱱᱟ ᱠᱷᱟᱹᱛᱤᱨ ᱫᱩᱞᱟᱹᱲ ᱫᱚ ᱫᱩᱞᱟᱹᱲ ᱛᱟᱵᱚᱱ ᱯᱮ, ᱠᱟᱹᱴᱤᱡ ᱛᱟᱞᱟᱝ ᱢᱟᱲᱟᱝ ᱛᱟᱭᱚᱢ ᱧᱮᱞ ᱠᱟᱛᱮ ᱦᱚᱸ ᱫᱩᱞᱟᱹᱲ ᱛᱟᱵᱚᱱ ᱯᱮ᱾ ᱟᱨ ᱫᱩᱞᱟᱹᱲ ᱦᱩᱭ ᱯᱚᱨᱮ ᱟᱫᱚ ᱮᱴᱟᱜ ᱠᱚ ᱫᱚ ᱫᱩᱞᱟᱹᱲᱤᱭᱟᱹ ᱞᱮᱠᱟ ᱫᱚ ᱟᱞᱚᱵᱚᱱ ᱧᱮᱞ ᱠᱚᱢᱟ᱾ ᱢᱤᱫ ᱦᱚᱲ ᱥᱟᱞᱟᱜ ᱫᱩᱞᱟᱹᱲ ᱥᱟᱹᱜᱟᱹᱭ ᱵᱮᱱᱟᱣ ᱮᱱᱟ, ᱵᱟᱨ ᱦᱚᱲ ᱠᱤᱱ ᱨᱮᱵᱮᱱ ᱮᱱᱟ, ᱠᱤᱪᱷᱩ ᱫᱤᱱ ᱢᱟ ᱦᱟᱸᱜ ᱟᱹᱠᱤᱱ ᱵᱷᱤᱛᱤᱨ ᱨᱮ ᱵᱚᱱᱰ ᱵᱮᱱᱟᱜ ᱜᱮᱭᱟ ᱟᱨ ᱱᱤᱦᱟᱹᱛ ᱠᱤᱱ ᱠᱩᱠᱢᱩᱭ ᱜᱮᱭᱟ ᱢᱟᱲᱟᱝ ᱥᱮᱫ᱾ ᱤᱱᱟᱹ ᱛᱟᱭᱚᱢ ᱫᱚ ᱟᱫᱚ ᱠᱩᱲᱤ ᱦᱚᱸ ᱮᱴᱟᱜ ᱠᱚᱲᱟ ᱥᱮᱫ ᱟᱞᱚᱭ ᱱᱚᱡᱚᱨ ᱢᱟ, ᱠᱚᱲᱟ ᱦᱚᱸ ᱮᱴᱟᱜ ᱠᱩᱲᱤ ᱥᱮᱫ ᱟᱞᱚᱭ ᱱᱚᱡᱚᱨ ᱢᱟ᱾ ᱤᱱᱟᱹ ᱠᱷᱟᱱ ᱫᱚ ᱚᱱᱟ ᱥᱟᱹᱜᱟᱹᱭ ᱫᱚ ᱯᱷᱟᱭᱱᱟᱞᱤ ᱵᱟᱯᱞᱟ ᱨᱮ ᱠᱚᱱᱵᱷᱟᱨᱴᱚᱜ ᱛᱟᱹᱠᱤᱱᱟ᱾ ᱤᱱᱟᱹ ᱯᱚᱨᱮ ᱟᱹᱠᱤᱱᱟᱜ ᱥᱚᱝᱥᱟᱨ ᱦᱟᱱᱛᱮ ᱫᱟᱹᱲᱟᱭ᱾ ᱟᱨ ᱡᱩᱫᱤ ᱢᱚᱱᱮ ᱵᱚᱫᱚᱞᱮᱱᱟ ᱠᱟᱹᱴᱤᱡ, ᱢᱟᱱᱮ ᱵᱟᱵᱚᱱ ᱞᱟᱹᱭᱟ ᱞᱩᱵᱷᱚ, ᱡᱩᱫᱤ ᱵᱚᱱ ᱵᱟᱹᱲᱛᱤ ᱠᱮᱜᱼᱟ, ᱛᱚᱵᱮ ᱫᱚ ᱪᱟᱵᱟᱭᱮᱱᱟ᱾ ᱵᱟᱠᱚ ᱞᱟᱹᱭᱟ, "ᱚᱛᱤ ᱞᱩᱵᱷᱮ ᱛᱚᱱᱛᱤ ᱢᱚᱨᱮ", ᱩᱱᱫᱤᱱ ᱠᱚ ᱞᱟᱹᱭ ᱵᱟᱲᱟᱭ ᱛᱟᱦᱮᱸᱫ᱾ ᱱᱮᱛᱟᱨ ᱫᱚ ᱛᱚᱱᱛᱤ ᱫᱚ ᱵᱟᱝ, ᱥᱟᱱᱛᱟᱲ ᱦᱚᱸᱠᱚ ᱜᱩᱡᱩᱜ ᱠᱟᱱᱟ᱾ ᱚᱛᱤ ᱞᱩᱵᱷᱮ, ᱡᱷᱚᱛᱚᱱ ᱠᱚ ᱜᱮᱠᱚ ᱜᱩᱡᱩᱜ ᱠᱟᱱᱟ᱾ ᱞᱩᱵᱷᱚ ᱡᱤᱱᱤᱥ ᱫᱚ ᱵᱟᱭ ᱴᱷᱤᱠᱟ᱾ ᱚᱱᱟ ᱫᱚ ᱴᱟᱠᱟ ᱞᱩᱵᱷᱚ ᱦᱩᱭᱮᱱ, ᱚᱱᱟ ᱫᱚ ᱠᱩᱲᱤ ᱞᱩᱵᱷᱚ ᱦᱩᱭᱮᱱ, ᱠᱤ ᱡᱟᱦᱟᱱ ᱞᱩᱵᱷᱚ ᱜᱮ ᱦᱩᱭᱮᱱ, ᱚᱱᱟ ᱡᱤᱱᱤᱥ ᱫᱚ ᱵᱟᱭ ᱴᱷᱤᱠ ᱠᱟᱱᱟ᱾ ᱟᱫᱚ ᱱᱚᱰᱮ ᱫᱚ ᱟᱹᱰᱤ ᱜᱟᱱ ᱵᱚᱱ ᱞᱟᱹᱭᱟ, ᱵᱷᱤᱢᱥᱮᱱ ᱫᱚ ᱯᱟᱞᱮ ᱪᱟᱹᱠᱨᱤ ᱠᱮᱫ ᱛᱮ ᱱᱟᱹᱭ ᱫᱚᱭ ᱨᱤᱡᱮᱠᱴ ᱠᱮᱫᱮᱭᱟ, ᱚᱱᱟ ᱦᱚᱸ ᱦᱩᱭ ᱫᱟᱲᱮᱭᱟᱜᱼᱟ᱾ ᱵᱷᱤᱢᱥᱮᱱ ᱫᱚ ᱛᱷᱟᱨᱰ ᱠᱩᱲᱤ ᱮᱱᱴᱨᱤ ᱠᱮᱫ ᱠᱷᱟᱹᱛᱤᱨ ᱪᱚᱱᱫᱨᱤᱠᱟ ᱠᱚ ᱨᱤᱡᱮᱠᱴ ᱠᱮᱫᱮᱭᱟ, ᱚᱱᱟ ᱦᱚᱸ ᱦᱩᱭ ᱫᱟᱲᱮᱭᱟᱜᱼᱟ᱾ ᱮᱠᱪᱩᱭᱮᱞᱤ ᱱᱚᱰᱮ ᱫᱚ ᱛᱷᱟᱨᱰ ᱯᱟᱨᱥᱚᱱ ᱡᱟᱦᱟᱸᱭ ᱵᱚᱱ ᱞᱟᱹᱭᱮᱫᱼᱟ ᱥᱮ, ᱛᱷᱟᱨᱰ ᱯᱟᱨᱥᱚᱱ, ᱩᱱᱤᱭᱟᱜ ᱫᱚ ᱟᱹᱰᱤ ᱜᱟᱱ ᱵᱷᱩᱞ ᱫᱚ ᱤᱧ ᱫᱚ ᱵᱟᱹᱧ ᱵᱩᱡᱷᱟᱹᱣᱮᱫᱼᱟ᱾ ᱠᱟᱨᱚᱱ ᱫᱚ ᱦᱩᱭᱩᱜ ᱠᱟᱱᱟ, ᱱᱩᱠᱤᱱ ᱵᱷᱤᱛᱤᱨ ᱨᱮ, ᱱᱩᱠᱤᱱ ᱫᱚ ᱛᱤᱨᱤ ᱯᱩᱨᱩᱥ ᱠᱟᱱᱟ ᱠᱤᱱ, ᱞᱟᱹᱭ ᱜᱟᱱᱚᱜᱚᱜᱼᱟ, ᱩᱱᱟᱹᱜ ᱫᱤᱱ ᱠᱷᱚᱱ ᱠᱤᱱ ᱫᱩᱞᱟᱹᱲ ᱠᱟᱜᱼᱟ᱾ ᱛᱤᱨᱤ ᱯᱩᱨᱩᱥ ᱵᱷᱤᱛᱤᱨ ᱨᱮ ᱟᱹᱵᱤᱱᱟᱜ ᱵᱷᱤᱛᱤᱨ ᱨᱮ ᱢᱤᱫᱴᱮᱱ ᱵᱚᱱᱰᱤᱝ, ᱢᱟᱱᱮ ᱢᱤᱫᱴᱮᱱ ᱠᱮᱯᱟᱥᱤᱴᱤ ᱵᱟᱹᱱᱩᱜ ᱛᱟᱹᱵᱤᱱᱟ, ᱢᱤᱫᱴᱮᱱ ᱩᱱᱟᱹᱜ ᱩᱭᱤᱠ ᱵᱚᱱᱰᱤᱝ ᱛᱟᱹᱵᱤᱱ ᱡᱮ ᱛᱷᱟᱨᱰ ᱯᱟᱨᱥᱚᱱ ᱮ ᱦᱮᱡ ᱮᱱᱟᱭ, ᱨᱟᱹᱯᱩᱫ ᱮᱱᱟ ᱵᱚᱱᱰ᱾ ᱟᱨ ᱪᱮᱫ ᱫᱩᱞᱟᱹᱲ ᱛᱟᱹᱵᱤᱱ? ᱩᱱᱟᱹᱜ ᱫᱤᱱ ᱠᱷᱚᱱ ᱫᱚ ᱪᱮᱫ ᱵᱤᱱ ᱫᱩᱞᱟᱹᱲ ᱞᱮᱫᱼᱟ? ᱛᱷᱟᱨᱰ ᱯᱟᱨᱥᱚᱱᱟᱜ ᱠᱟᱹᱢᱤ ᱵᱟᱹᱱᱩᱜᱼᱟ᱾ ᱛᱷᱟᱨᱰ ᱯᱟᱨᱥᱚᱱ ᱫᱚᱭ ᱦᱩᱲᱩᱝ ᱢᱮ ᱨᱮᱦᱚᱸᱭ, ᱦᱚᱴᱚᱨ ᱢᱮ ᱨᱮᱦᱚᱸᱭ, ᱫᱟᱞ ᱢᱮ ᱨᱮᱦᱚᱸᱭ, ᱪᱮᱫᱟᱜ ᱟᱢᱟᱜ ᱵᱚᱱᱰ ᱫᱚᱢ ᱨᱟᱹᱯᱩᱫ ᱛᱟᱢᱟ ᱥᱮ? ᱟᱹᱵᱤᱱ ᱵᱷᱤᱛᱨᱤ ᱨᱮ ᱡᱟᱦᱟᱸ ᱫᱩᱞᱟᱹᱲ ᱥᱟᱹᱜᱟᱹᱭ, ᱛᱷᱟᱨᱰ ᱜᱮ ᱛᱷᱟᱹᱭᱟᱹ ᱯᱟᱹᱥᱤᱨ ᱜᱚᱫ ᱠᱟᱭ ᱵᱤᱱ ᱥᱮ ᱵᱟᱱᱟ ᱦᱚᱲ ᱛᱮ᱾ ᱛᱚ ᱱᱚᱰᱮ ᱫᱚ ᱛᱷᱟᱨᱰ ᱠᱚᱣᱟᱜ ᱫᱚ ᱵᱟᱹᱱᱩᱜ ᱠᱟᱜᱼᱟ ᱫᱚᱥ ᱫᱚ᱾ ᱱᱚᱜᱼᱚᱭ ᱱᱚᱣᱟ ᱡᱟᱦᱟᱸ ᱵᱚᱱ ᱧᱮᱞ ᱠᱮᱜᱼᱟ, ᱵᱟᱹᱲᱛᱤ ᱫᱚᱥ ᱫᱚ ᱠᱚᱲᱟ ᱱᱚᱰᱮ ᱧᱟᱢ ᱮᱱᱟ᱾ ᱟᱫᱚ ᱱᱚᱣᱟ ᱫᱚ ᱟᱯᱱᱟᱨᱟᱜ ᱚᱯᱤᱱᱤᱭᱚᱱ ᱠᱟᱱᱟ, ᱡᱷᱚᱛᱚ ᱦᱚᱲᱟᱜ ᱚᱯᱤᱱᱤᱭᱚᱱ ᱵᱷᱮᱜᱟᱨ ᱵᱷᱮᱜᱟᱨ᱾ ᱟᱹᱞᱤᱧᱟᱜ ᱚᱯᱤᱱᱤᱭᱚᱱ ᱞᱮᱠᱟᱛᱮ ᱵᱷᱤᱢᱥᱮᱱ ᱛᱤᱠᱤᱱᱟᱜ ᱵᱟᱹᱲᱛᱤ ᱫᱷᱟᱨᱟ ᱦᱟᱸᱜ ᱵᱷᱩᱞ ᱞᱤᱧ ᱧᱟᱢᱮᱜᱼᱟ᱾ ᱩᱱᱠᱤᱱ ᱠᱟᱹᱴᱤᱡ ᱦᱟᱱᱛᱮ ᱦᱟᱸᱜ ᱠᱤᱱ ᱢᱚᱱᱮ ᱠᱟᱜᱼᱟ ᱛᱷᱟᱨᱰ ᱯᱟᱨᱥᱚᱱ ᱴᱷᱮᱡ, ᱱᱩᱠᱤᱱ ᱦᱟᱸᱜ ᱠᱤᱱ ᱨᱤᱡᱮᱠᱴ ᱠᱟᱫᱮᱭᱟ ᱪᱚᱱᱫᱨᱤᱠᱟ ᱛᱤᱠᱤᱱ, ᱟᱨ ᱵᱟᱝ ᱠᱟᱥᱟ ᱠᱟᱜ ᱠᱤᱱᱟ ᱫᱩᱞᱟᱹᱲ, ᱟᱨ ᱵᱟᱠᱷᱟᱡ ᱫᱚ ᱪᱟᱹᱠᱨᱤ ᱠᱮᱜᱼᱟ ᱠᱤᱱ, ᱚᱱᱟ ᱠᱷᱟᱹᱛᱤᱨ ᱦᱚᱸ ᱠᱟᱹᱴᱤᱡ ᱢᱚᱱᱮ ᱠᱚᱱᱵᱷᱟᱨᱴ ᱮᱱᱟ᱾ ᱦᱟᱹᱱᱤ ᱫᱚ ᱦᱟᱸᱜ ᱪᱟᱹᱠᱨᱤ ᱠᱩᱲᱤ ᱠᱟᱱᱟ ᱟᱹᱠᱤᱱᱤᱡ ᱰᱤᱯᱟᱨᱴᱢᱮᱱᱴ ᱨᱮ, ᱩᱱᱠᱤᱱ ᱡᱩᱫᱤ ᱠᱤᱱ ᱵᱟᱯᱞᱟᱜᱼᱟ ᱟᱨᱦᱚᱸ ᱦᱟᱸᱰᱮ ᱡᱷᱤᱸᱜᱟ ᱞᱟᱞᱟ ᱞᱟᱭᱤᱯᱷ ᱯᱩᱨᱟᱹ ᱵᱮᱱᱟᱜᱼᱟ᱾ ᱛᱚ ᱚᱱᱛᱮ ᱦᱚᱸᱠᱤᱱ ᱩᱭᱦᱟᱹᱨ ᱠᱮᱜᱼᱟ᱾ ᱡᱟᱦᱟᱸ ᱜᱚᱫ ᱟᱠᱟᱱ ᱜᱮ ᱟᱹᱠᱤᱱᱟᱜ ᱢᱟᱭᱤᱱᱰ ᱨᱮᱱᱟᱜ ᱠᱟᱛᱷᱟ, ᱚᱱᱟ ᱢᱟ, ᱚᱱᱟ ᱫᱚ ᱪᱮᱫ ᱠᱤᱱ ᱩᱭᱦᱟᱹᱨ ᱠᱟᱜᱼᱟ ᱟᱹᱠᱤᱱ ᱜᱮᱠᱤᱱ ᱵᱟᱲᱟᱭᱟ᱾ ᱡᱟᱦᱳᱠ, ᱯᱷᱟᱭᱱᱟᱞ ᱫᱚ ᱱᱚᱜᱼᱚᱭ ᱱᱚᱝᱠᱟ᱾ ᱱᱤᱛᱚᱜ ᱦᱟᱸᱜ ᱯᱩᱞᱤᱥ ᱫᱟᱨᱟᱭ ᱛᱮᱠᱤᱱ ᱟᱨᱮᱥᱴ ᱟᱠᱟᱱᱟ᱾ ᱱᱤᱛᱟᱜ ᱠᱳᱨᱴ ᱨᱮ ᱪᱮᱫ ᱵᱤᱪᱟᱹᱨ ᱦᱩᱭᱩᱜᱼᱟ, ᱚᱱᱟ ᱫᱚ ᱟᱜᱟᱢ ᱫᱤᱱ ᱨᱮ ᱟᱵᱚ ᱵᱚᱱ ᱧᱮᱞ ᱫᱟᱲᱮᱭᱟᱜᱼᱟ ᱟᱨ ᱵᱟᱝ ᱛᱟᱺᱜᱤ ᱛᱟᱲᱟᱜ ᱨᱮᱵᱚᱱ ᱛᱟᱦᱮᱱᱟ᱾ ᱛᱚ ᱚᱱᱮ ᱚᱱᱠᱟ ᱡᱷᱚᱛᱚ ᱠᱟᱛᱷᱟ ᱜᱤᱧ ᱞᱟᱹᱭ ᱥᱚᱫᱚᱨ ᱠᱮᱜᱼᱟ᱾ ᱟᱯᱮ ᱠᱚᱣᱟᱜ ᱢᱚᱛᱟᱢᱚᱛ ᱪᱮᱫ ᱱᱚᱣᱟ ᱪᱮᱛᱟᱱ ᱨᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱤᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾